ᱡᱚᱦᱟᱨ, ᱟᱯᱮ ᱯᱮ ᱧᱮᱞ ᱮᱫᱟ SNB live YouTube channel, ᱥᱟᱶ ᱨᱮ ᱢᱮᱱᱟᱜ ᱠᱟᱹᱧᱟ ᱤᱧ ᱫᱮᱵᱟᱥᱤᱥ᱾ ᱛᱮᱦᱮᱧ ᱟᱵᱚ ᱥᱟᱶᱛᱮ ᱥᱠᱨᱤᱱ ᱨᱮᱵᱚᱱ ᱧᱮᱞᱮ ᱠᱟᱱᱟ ᱠᱨᱤᱥᱱᱟ ᱦᱟᱸᱥᱫᱟ ᱜᱚᱢᱠᱮ, ᱡᱟᱦᱟᱸ ᱫᱚ ᱩᱯᱨᱩᱢ ᱮᱢ ᱨᱮᱱᱟᱜ ᱮᱠᱵᱟᱨᱮ ᱞᱟᱹᱠᱛᱤ ᱵᱟᱹᱪᱩᱜ ᱟᱠᱟᱫᱟ᱾ ᱥᱟᱱᱟᱢ ᱠᱚᱵᱚᱱ ᱴᱷᱟᱹᱣᱠᱟᱹ ᱟᱠᱟᱫᱮᱭᱟ, ᱪᱮᱫᱟᱜ ᱥᱮ ᱯᱨᱚᱛᱮᱠᱴᱤ ᱥᱟᱛᱟᱢ ᱨᱮ ᱟᱡᱟᱜ ᱠᱟᱛᱷᱟᱭ ᱫᱚᱦᱚᱭᱮᱫᱟᱭ, ᱚᱱᱟ ᱥᱟᱶᱛᱮ ᱮᱠᱟᱞ᱾ ᱮᱱᱠᱷᱟᱱ ᱛᱮᱦᱮᱧ ᱡᱟᱦᱟᱸ ᱥᱟᱛᱟᱢ ᱤᱫᱤ ᱠᱟᱛᱮ ᱵᱚᱱ ᱠᱟᱛᱷᱟᱜᱼᱟ, ᱱᱤᱛ ᱡᱟᱦᱟᱸ ᱞᱮᱠᱟ ᱦᱟᱸᱜ ᱰᱤᱥᱮᱢᱵᱚᱨ ᱦᱤᱞᱳᱜ, 25ᱮ ᱰᱤᱥᱮᱢᱵᱚᱨ, ᱡᱟᱦᱟᱸ ᱫᱚ ᱥᱚᱝᱵᱤᱫᱷᱟᱱ ᱥᱟᱱᱛᱟᱲ ᱛᱮ ᱩᱲᱟᱹ ᱥᱟᱜᱮᱱ ᱮᱱᱟ ᱥᱮ ᱥᱟᱱᱛᱟᱲ ᱛᱮᱠᱚ ᱯᱟᱥᱱᱟᱣ ᱠᱮᱫᱟᱭ, ᱡᱟᱦᱟᱸ ᱫᱚ ᱨᱟᱥᱴᱨᱚᱯᱚᱛᱤ ᱯᱟᱥᱱᱟᱣ ᱠᱮᱫ ᱛᱟᱵᱚᱱᱟᱭ᱾ ᱚᱱᱟ ᱥᱟᱶᱛᱮ ᱥᱟᱱᱛᱟᱲ ᱛᱮ ᱥᱯᱤᱪ ᱮ ᱫᱚᱦᱚ ᱠᱮᱫᱟᱭ, ᱥᱟᱱᱛᱟᱲ ᱦᱚᱲ ᱥᱟᱱᱛᱟᱲ ᱛᱮ ᱥᱯᱤᱪ ᱮ ᱫᱚᱦᱚ ᱠᱮᱫᱟᱭ, ᱚᱱᱟ ᱦᱚᱸ ᱵᱨᱮᱠᱤᱝ ᱱᱤᱭᱩᱡᱽ ᱛᱮᱭᱟᱨ ᱮᱱᱟ᱾ ᱠᱟᱛᱷᱟ ᱵᱚᱱ ᱛᱮᱦᱮᱧ ᱠᱨᱤᱥᱱᱟ ᱦᱟᱸᱥᱫᱟ ᱜᱚᱢᱠᱮ ᱡᱚᱯᱲᱟᱣ ᱢᱮᱱᱟᱜ ᱠᱟᱫᱮᱭᱟ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱥᱟᱱᱟᱢ ᱠᱚ ᱢᱟ ᱟᱹᱞᱤᱧ SNB live ᱨᱮᱱ ᱧᱮᱧᱮᱞᱤᱭᱟᱹ ᱠᱚ ᱥᱟᱱᱟᱢ ᱠᱚ ᱡᱚᱦᱟᱨ ᱟᱹᱞᱤᱧᱟᱜ᱾ ᱮᱠᱟᱞ, ᱱᱚᱜᱼᱚᱭ ᱱᱚᱣᱟ ᱱᱤᱛ ᱥᱚᱝᱵᱤᱫᱷᱟᱱ ᱥᱟᱱᱛᱟᱲ ᱛᱮ ᱯᱟᱥᱱᱟᱣ ᱮᱱᱟ, ᱯᱟᱥᱱᱟᱣ ᱠᱮᱫᱟᱭ ᱨᱟᱥᱴᱨᱚᱯᱚᱛᱤ, ᱮᱱᱠᱷᱟᱱ ᱪᱮᱫ ᱮᱢ ᱞᱟᱹᱭᱟ ᱱᱚᱣᱟ ᱤᱫᱤ ᱠᱟᱛᱮ? ᱦᱮᱸ, ᱱᱚᱣᱟ ᱤᱫᱤ ᱠᱟᱛᱮ ᱫᱚ ᱟᱹᱞᱤᱧ ᱛᱮᱦᱮᱧ ᱡᱟᱦᱟᱸ ᱜᱮ ᱱᱚᱜᱼᱚᱭ 25 ᱛᱟᱹᱨᱤᱠᱷ ᱱᱚᱣᱟ ᱥᱚᱝᱵᱤᱫᱷᱟᱱ ᱡᱟᱦᱟᱸ ᱡᱮ ᱟᱵᱚᱣᱟᱜ ᱥᱟᱱᱛᱟᱲᱤ ᱵᱷᱟᱥᱟᱛᱮ ᱚᱞ ᱟᱸᱜᱚᱪ ᱮᱱᱟ, ᱱᱚᱣᱟ ᱢᱤᱫᱴᱤᱡ ᱫᱚ ᱤᱛᱤᱦᱟᱥᱤᱠ ᱢᱤᱞ, ᱵᱟᱠᱚ ᱢᱮᱱᱟ ᱦᱤᱱᱫᱤ ᱛᱮ ᱢᱤᱞ ᱠᱟ ᱯᱟᱛᱷᱟᱨ ᱥᱟᱵᱤᱛ ᱟᱪᱪᱷᱟ᱾ ᱨᱟᱠᱟᱵ ᱮᱱᱟ ᱟᱨ ᱱᱚᱣᱟ ᱩᱰᱟᱹᱣ ᱮᱱᱟ, ᱮᱱᱠᱷᱟᱱ ᱫᱚ ᱦᱤᱡᱩᱜ ᱠᱟᱱ ᱯᱤᱲᱦᱤ ᱱᱚᱣᱟ ᱵᱩᱡᱷᱟᱹᱣ ᱞᱟᱹᱜᱤᱫ ᱟᱹᱰᱤ ᱠᱚ ᱟᱞᱜᱟᱜᱼᱟ᱾ ᱟᱹᱰᱤ ᱠᱚ ᱟᱞᱜᱟᱜᱼᱟ, ᱢᱟᱱᱮ ᱢᱮᱱᱟᱠᱚ, ᱡᱩᱫᱤ ᱢᱤᱫᱴᱤᱡ ᱦᱚᱲ ᱩᱱᱤ ᱟᱹᱰᱤ ᱫᱤᱱ ᱡᱤᱣᱤᱫ ᱛᱟᱦᱮᱱ ᱞᱟᱹᱠᱛᱤᱭᱟᱱᱟ, ᱮᱱᱠᱷᱟᱱ ᱫᱚ ᱩᱱᱤᱭᱟᱜ ᱱᱚᱣᱟ, ᱚᱱᱟ ᱡᱟᱦᱟᱸ ᱡᱮ ᱨᱟᱭᱨᱤᱛ ᱢᱮᱱᱟᱜᱼᱟ, ᱵᱤᱫᱷᱤ ᱵᱤᱫᱷᱟᱱ ᱢᱮᱱᱟᱜᱼᱟ, ᱱᱚᱣᱟ ᱱᱤᱦᱟᱹᱛᱤ ᱵᱟᱲᱟᱭ ᱫᱚᱨᱠᱟᱨ ᱠᱟᱱᱟ᱾ ᱟᱨ ᱵᱟᱝᱠᱷᱟᱱ ᱫᱚ ᱢᱮᱱᱟ, ᱡᱟᱦᱟᱸᱭ ᱢᱟᱹᱱᱢᱤ ᱡᱟᱦᱟᱸ ᱫᱤᱥᱚᱢ ᱨᱮ ᱛᱟᱦᱮᱱᱟ, ᱚᱸᱰᱮᱱᱟᱜ ᱵᱤᱫᱷᱤ ᱵᱤᱫᱷᱟᱱ ᱡᱩᱫᱤ ᱵᱟᱭ ᱵᱟᱲᱟᱭ ᱠᱟᱜᱼᱟᱭ, ᱟᱡᱟᱜ ᱵᱤᱫᱷᱤ ᱵᱤᱫᱷᱟᱱ ᱵᱟᱭ ᱵᱟᱲᱟᱭ ᱠᱟᱜᱼᱟᱭ, ᱤᱱᱟᱹᱠᱷᱟᱱ ᱩᱱᱤ ᱫᱚ ᱥᱳᱥᱚᱱ ᱦᱚᱪᱚᱜᱼᱟᱭ, ᱠᱚᱪᱞᱚᱱ ᱦᱚᱪᱚᱜᱼᱟᱭ, ᱱᱚᱣᱟ ᱢᱮᱱᱟᱜᱼᱟ᱾ ᱚᱱᱟᱛᱮ ᱟᱢ ᱡᱩᱫᱤ ᱞᱟᱦᱟᱱᱛᱤ ᱦᱚᱨ ᱨᱮ ᱪᱟᱞᱟᱜ ᱥᱟᱱᱟᱭᱮᱫ ᱢᱮᱭᱟ, ᱟᱢ ᱡᱩᱫᱤ ᱟᱡᱟᱫᱤ ᱨᱮ ᱛᱟᱦᱮᱱ ᱥᱟᱱᱟᱭᱮᱫ ᱢᱮᱭᱟ, ᱮᱱᱠᱷᱟᱱ ᱫᱚ ᱟᱢᱟᱜ ᱦᱚᱠ ᱟᱹᱭᱫᱟᱹᱨᱤ ᱵᱟᱲᱟᱭ ᱦᱩᱭᱩᱜᱼᱟ᱾ ᱟᱨ ᱦᱚᱠ ᱟᱹᱭᱫᱟᱹᱨᱤ ᱫᱚ ᱩᱱ ᱵᱷᱳᱨ ᱵᱟᱢ ᱵᱟᱲᱟᱭᱟᱢ, ᱡᱟᱦᱟᱸ ᱛᱤᱱ ᱵᱷᱳᱨ ᱟᱢ ᱚᱱᱟ ᱟᱹᱭᱤᱱ ᱵᱟᱢ ᱧᱮᱞᱟ, ᱵᱟᱢ ᱵᱩᱡᱷᱟᱹᱣᱟ, ᱵᱟᱢ ᱯᱟᱲᱦᱟᱣᱟ᱾ ᱟᱫᱚ ᱚᱱᱟ ᱞᱟᱹᱜᱤᱫ ᱛᱮ ᱯᱟᱲᱦᱟᱣ ᱦᱩᱭᱩᱜᱼᱟ᱾ ᱯᱟᱲᱦᱟᱣ ᱞᱟᱹᱜᱤᱫ ᱛᱮ ᱱᱤᱡᱮᱨᱟᱜ ᱟᱲᱟᱝ ᱫᱚ ᱟᱹᱰᱤ ᱟᱞᱜᱟ᱾ ᱡᱮᱛᱮ ᱠᱷᱚᱱ ᱫᱚ ᱱᱚᱣᱟ ᱱᱟᱯᱟᱭᱟ᱾ ᱥᱟᱨᱦᱟᱣᱮᱭᱟᱞᱤᱧ ᱨᱟᱥᱴᱨᱚᱯᱚᱛᱤ, ᱥᱟᱱᱛᱟᱲ ᱠᱟᱱᱟᱭ ᱢᱮᱱᱛᱮ ᱱᱚᱣᱟ ᱛᱮᱦᱮᱧ ᱥᱟᱱᱛᱟᱲᱤ ᱟᱲᱟᱝ ᱛᱮᱭᱟᱜ ᱥᱟᱱᱛᱟᱲᱤ ᱵᱷᱟᱥᱟ ᱛᱮ ᱟᱵᱚᱣᱟᱜ ᱥᱚᱝᱵᱤᱫᱷᱟᱱ, ᱵᱷᱟᱨᱚᱛ ᱨᱮᱱᱟᱜ ᱥᱚᱝᱵᱤᱫᱷᱟᱱ ᱟᱵᱚᱣᱟᱜ ᱵᱷᱟᱥᱟ ᱛᱮ ᱚᱞ ᱟᱬᱜᱚ ᱠᱟᱛᱮ ᱱᱚᱣᱟ ᱠᱚ ᱩᱪᱷᱟᱹᱱ ᱮᱫᱟ, ᱩᱰᱷᱟᱹᱣ ᱠᱮᱫᱟ᱾ ᱟᱨ ᱚᱱᱟᱛᱮ ᱟᱹᱰᱤ ᱛᱮᱫ ᱜᱮ ᱱᱚᱣᱟ ᱨᱮᱫᱚ ᱨᱟᱹᱥᱠᱟᱹ ᱨᱮᱱᱟᱜ ᱠᱟᱛᱷᱟ ᱠᱟᱱᱟ, ᱦᱤᱡᱩᱜ ᱠᱟᱱ ᱯᱤᱲᱦᱤ ᱱᱚᱣᱟ ᱨᱮ ᱞᱟᱵᱷ ᱠᱚ ᱦᱟᱛᱟᱣᱟ᱾ ᱮᱠᱟᱞ, ᱱᱚᱣᱟ ᱥᱟᱶᱛᱮ ᱠᱨᱤᱥᱱᱟ ᱜᱚᱝᱠᱮ, ᱡᱟᱦᱟᱸ ᱞᱮᱠᱟ ᱵᱚᱱ ᱵᱟᱲᱟᱭ ᱜᱮᱭᱟ, ᱨᱟᱥᱴᱨᱚᱯᱚᱛᱤ ᱥᱟᱱᱛᱟᱲ ᱠᱟᱱᱟᱭ, ᱟᱨ ᱥᱟᱱᱛᱟᱲ ᱛᱮ ᱥᱯᱤᱪ ᱮ ᱫᱚᱦᱚ ᱠᱮᱫᱟᱭ᱾ ᱱᱚᱣᱟ ᱢᱟ ᱱᱚᱨᱢᱟᱞ ᱡᱤᱱᱤᱥ ᱠᱟᱱᱟ, ᱢᱤᱫ ᱦᱚᱲ ᱥᱟᱱᱛᱟᱲ ᱥᱟᱱᱛᱟᱲ ᱛᱮᱜᱮ ᱨᱚᱲᱟᱭ᱾ ᱮᱱᱠᱷᱟᱱ ᱱᱚᱣᱟᱴᱟᱜ ᱱᱤᱛ ᱫᱚᱢᱮ ᱪᱚᱨᱪᱟ ᱨᱮ ᱢᱮᱱᱟᱜ ᱟᱠᱟᱫᱟ ᱡᱮ ᱨᱟᱥᱴᱨᱚᱯᱚᱛᱤ ᱥᱟᱱᱛᱟᱲ ᱛᱮ ᱠᱟᱛᱷᱟᱭ ᱫᱚᱦᱚᱭᱮᱫᱟ, ᱪᱮᱫ ᱞᱮᱠᱟ? ᱦᱮᱸ, ᱟᱹᱰᱤ ᱱᱟᱯᱟᱭ ᱠᱟᱛᱷᱟ ᱠᱟᱱᱟ᱾ ᱡᱮᱢᱚᱱ, ᱴᱷᱤᱠ ᱜᱮᱭᱟ, ᱟᱵᱚ ᱵᱷᱟᱨᱚᱛ ᱨᱮ ᱟᱹᱰᱤ ᱨᱚᱠᱚᱢ ᱵᱷᱟᱥᱟ ᱵᱷᱟᱥᱤ ᱢᱮᱱᱟᱜ ᱠᱚᱣᱟ, ᱟᱹᱰᱤ ᱪᱮᱦᱨᱟ ᱱᱚᱰᱮ ᱱᱤᱛᱚᱜ ᱢᱟ ᱥᱤᱥᱴᱮᱢ ᱰᱮᱵᱷᱞᱚᱯ ᱟᱠᱟᱫᱟᱭ ᱡᱮ ᱚᱠᱚᱭ ᱵᱷᱟᱥᱟ ᱡᱟᱦᱟᱸ ᱜᱮ ᱵᱷᱟᱥᱟ ᱛᱮ ᱨᱚᱲᱟᱭ, ᱚᱱᱟ ᱴᱨᱟᱱᱥᱞᱮᱴ ᱜᱟᱱᱚᱜᱼᱟ᱾ ᱛᱚ ᱤᱱᱟᱹ ᱠᱷᱟᱱ ᱛᱮᱦᱮᱧ ᱟᱵᱚ ᱢᱤᱫᱴᱤᱡ ᱱᱚᱣᱟ ᱟᱹᱰᱤ ᱠᱚᱢᱯᱷᱚᱨᱴ ᱯᱷᱤᱞᱚᱜᱼᱟ ᱡᱮ ᱡᱩᱫᱤ ᱟᱵᱚᱣᱟᱜ ᱵᱷᱟᱥᱟ ᱟᱲᱟᱝ ᱛᱮ ᱡᱩᱫᱤ ᱵᱚᱱ ᱨᱚᱲᱮᱜᱼᱟ ᱥᱚᱝᱵᱤᱫᱷᱟᱱ ᱨᱮ, ᱥᱚᱝᱵᱤᱫᱷᱟᱱ ᱢᱮᱱᱟ, ᱯᱟᱨᱞᱟᱢᱮᱱᱴ ᱨᱮ, ᱦᱮᱸ, ᱨᱟᱡᱽᱡᱚ ᱥᱚᱵᱷᱟ ᱨᱮ, ᱮᱱᱠᱷᱟᱱ ᱫᱚ ᱟᱹᱰᱤ ᱱᱚᱣᱟ ᱢᱤᱫᱴᱤᱡ ᱡᱟᱦᱟᱸᱭ ᱜᱮ ᱡᱟᱦᱟᱸᱭ ᱪᱟᱞᱟᱜ ᱠᱟᱱᱟᱭ, ᱛᱮᱦᱮᱧ ᱡᱮᱛᱮ ᱠᱷᱚᱱ ᱞᱟᱦᱟᱛᱮ ᱥᱟᱱᱛᱟᱲᱤ ᱵᱷᱟᱥᱟ ᱛᱮ ᱯᱟᱨᱞᱟᱢᱮᱱᱴ ᱨᱮ ᱨᱚᱲ ᱠᱮᱜᱼᱟᱭ ᱡᱷᱟᱲᱜᱨᱟᱢ ᱨᱤᱱᱤᱡ ᱠᱟᱞᱤᱯᱚᱫ ᱥᱚᱨᱮᱱ ᱵᱟᱝ ᱫᱚ, ᱩᱱᱠᱤᱱ ᱠᱤᱱ ᱨᱚᱲ ᱠᱮᱜᱼᱟ, ᱠᱟᱛᱷᱟ ᱠᱤᱱ ᱫᱚᱦᱚ ᱠᱮᱜᱼᱟ᱾ ᱟᱹᱰᱤ ᱥᱟᱨᱦᱟᱣ ᱨᱮᱱᱟᱜ ᱠᱟᱛᱷᱟ ᱠᱟᱱᱟ ᱡᱮ ᱠᱚᱢ ᱥᱮ ᱠᱚᱢ ᱱᱚᱣᱟ ᱥᱟᱱᱛᱟᱞᱤ ᱵᱷᱟᱥᱟ ᱮᱭᱤᱴ ᱥᱤᱰᱩᱞ ᱨᱮ ᱟᱸᱜᱚᱪ ᱯᱚᱨᱮ ᱥᱟᱱᱛᱟᱲ ᱛᱮ ᱨᱚᱲ ᱨᱮᱱᱟᱜ ᱫᱟᱣ ᱛᱚ ᱧᱟᱢᱚᱜ ᱠᱟᱱᱟ᱾ ᱱᱚᱣᱟ ᱠᱚᱫᱚ ᱢᱤᱫᱴᱤᱡ ᱚᱣᱥᱚᱨ ᱠᱟᱱᱟ᱾ ᱟᱨ ᱱᱚᱣᱟ ᱚᱣᱥᱚᱨ, ᱱᱚᱣᱟ ᱧᱟᱢ ᱟᱠᱟᱫ ᱵᱚᱱ, ᱱᱚᱣᱟ ᱫᱚ 2003 ᱨᱮ ᱡᱟᱦᱟᱸ ᱡᱮ ᱮᱭᱤᱴ ᱥᱤᱰᱩᱞ ᱨᱮ ᱵᱷᱟᱥᱟ ᱥᱟᱢᱤᱞ ᱯᱚᱨᱮ ᱜᱮᱥᱮ ᱱᱚᱣᱟ ᱠᱚ ᱫᱟᱣ ᱵᱚᱱ ᱧᱟᱢᱮᱜᱼᱟ ᱡᱮ ᱨᱚᱲ ᱫᱟᱲᱮᱭᱟᱜᱼᱟ ᱵᱚᱱ ᱟᱵᱚ ᱦᱚᱸ ᱡᱟᱦᱟᱸ ᱡᱟᱭᱜᱟ ᱨᱮᱜᱮ ᱟᱵᱚᱣᱟᱜ ᱵᱷᱟᱥᱟ ᱟᱲᱟᱝ ᱛᱮᱵᱚᱱ ᱨᱚᱲ ᱫᱟᱲᱮᱭᱟᱜᱼᱟ᱾ ᱛᱚ ᱟᱹᱰᱤ ᱱᱚᱣᱟ ᱢᱤᱫᱴᱤᱡ ᱚᱯᱚᱨᱪᱩᱱᱤᱴᱤ ᱦᱮᱡ ᱮᱱᱟ, ᱨᱟᱹᱥᱠᱟᱹ ᱨᱮᱱᱟᱜ ᱠᱟᱛᱷᱟ ᱠᱟᱱᱟ᱾ ᱟᱨ ᱚᱱᱟ ᱞᱟᱦᱟ ᱛᱮᱫᱚ ᱚᱠᱚᱭ ᱦᱚᱸ ᱱᱚᱣᱟ ᱥᱚᱨᱠᱟᱨ ᱱᱚᱣᱟ ᱤᱫᱤ ᱠᱟᱛᱮ ᱫᱚ ᱩᱱᱟᱹᱜ, ᱢᱟᱱᱮ ᱟᱹᱰᱤ ᱥᱟᱺᱜᱤᱧ ᱵᱟᱭ ᱛᱟᱦᱮᱸ ᱠᱟᱱᱟ ᱠᱤ ᱪᱚᱞᱚ ᱤᱧ ᱟᱹᱫᱤᱵᱟᱹᱥᱤ ᱠᱚᱦᱚᱸ ᱞᱟᱦᱟᱜ ᱞᱟᱹᱜᱤᱫ, ᱩᱱᱠᱩ ᱦᱚᱸ ᱟᱡᱟᱜ ᱟᱲᱟᱝ ᱢᱟᱹᱱ ᱮᱢ ᱞᱟᱹᱜᱤᱫ ᱛᱮ ᱱᱚᱰᱮ ᱟᱡᱟᱜ ᱵᱷᱟᱥᱟ ᱛᱮ ᱱᱚᱣᱟ ᱠᱚᱧ ᱪᱷᱟᱯᱟ ᱦᱚᱪᱚᱭᱟ᱾ ᱟᱫᱚ ᱟᱵᱚᱣᱟᱜ ᱛᱮᱢᱟ ᱱᱚᱣᱟ ᱵᱟᱵᱚᱱ ᱫᱟᱲᱮᱭᱟᱜᱼᱟ ᱦᱩᱱᱟᱹᱝ ᱡᱮ ᱟᱵᱚᱣᱟᱜ ᱵᱷᱟᱥᱟ ᱛᱮ ᱚᱱᱟ ᱵᱚᱱ ᱚᱞᱟ ᱟᱨ ᱵᱚᱱ ᱱᱚᱣᱟ ᱵᱚᱱ ᱩᱪᱷᱟᱹᱱ ᱦᱚᱪᱚᱭᱟ, ᱵᱟᱭ ᱜᱟᱱᱚᱜᱼᱟ ᱥᱚᱨᱠᱟᱨᱟᱜ ᱵᱤᱱᱟᱹ ᱥᱚᱦᱭᱳᱜᱽ ᱛᱮ᱾ ᱚᱱᱟᱛᱮ ᱥᱚᱨᱠᱟᱨ ᱦᱚᱸ ᱱᱚᱣᱟ ᱨᱮᱫᱚ ᱫᱷᱚᱱᱭᱚᱵᱟᱫ ᱯᱟᱛᱨᱚ ᱠᱟᱱᱟᱭ᱾ ᱟᱨ ᱚᱱᱟ ᱞᱟᱹᱜᱤᱫ ᱛᱮ ᱵᱤᱡᱮᱯᱤ ᱥᱚᱨᱠᱟᱨ ᱞᱤᱧ ᱮᱠᱟᱞ ᱠᱨᱤᱥᱱᱟ ᱜᱚᱝᱠᱮ, ᱚᱱᱟ ᱥᱟᱶᱛᱮ ᱡᱟᱦᱟᱸ ᱞᱮᱠᱟ ᱢᱚᱦᱤᱢᱟᱭᱤᱢ ᱨᱟᱥᱴᱨᱚᱯᱚᱛᱤᱭᱟᱜ ᱥᱯᱤᱪ ᱨᱮ ᱱᱚᱣᱟ ᱦᱚᱸ ᱟᱸᱡᱚᱢ ᱮᱱᱟ ᱡᱮ ᱟᱡ ᱟᱨᱦᱚᱸ ᱟᱭᱢᱟ ᱜᱟᱱ ᱠᱟᱹᱢᱤ ᱩᱭᱦᱟᱹᱨ ᱟᱠᱟᱫᱟᱭ, ᱚᱱᱟ ᱫᱚ ᱱᱤᱛ ᱵᱟᱭ ᱞᱟᱹᱭ ᱩᱪᱷᱟᱹᱱ ᱮᱫᱟᱭ ᱦᱟᱸᱜ, ᱪᱮᱫ ᱪᱮᱫ ᱠᱟᱹᱢᱤ ᱦᱚᱨᱟ ᱠᱚᱭ ᱠᱚᱨᱟᱣ ᱞᱟᱹᱜᱤᱫ ᱦᱟᱯᱮᱱ ᱫᱤᱱ ᱨᱮ᱾ ᱮᱱᱠᱷᱟᱱ ᱡᱟᱦᱟᱸ ᱞᱮᱠᱟ ᱵᱚᱱ ᱵᱟᱲᱟᱭ ᱜᱮᱭᱟ, ᱨᱟᱥᱴᱨᱚᱯᱚᱛᱤᱭᱟᱜ ᱢᱮᱭᱟᱫ ᱡᱟᱦᱟᱸ ᱠᱟᱱᱟ, 5 ᱵᱚᱪᱷᱚᱨ ᱠᱟᱱᱟ, ᱮᱱᱠᱷᱟᱱ 2 ᱵᱚᱪᱷᱚᱨ ᱢᱟ ᱯᱚᱞᱚᱢ ᱮᱱᱟ᱾ ᱱᱩᱱᱟᱹᱜ ᱥᱩᱨ ᱫᱤᱱ ᱨᱮ ᱟᱨᱚ ᱪᱮᱫ ᱮ ᱪᱤᱠᱟᱹᱭᱟ? 6 ᱵᱚᱪᱷᱚᱨ, ᱦᱮᱸ᱾ ᱱᱤᱦᱟᱹᱛᱤ ᱜᱮ, ᱫᱮᱠᱷᱚ, ᱢᱤᱫᱴᱮᱡ ᱡᱤᱱᱤᱥ ᱞᱤᱧ ᱢᱮᱱᱟ, ᱫᱤᱥᱚᱢ ᱦᱚᱲ ᱱᱚᱣᱟ ᱠᱚ ᱧᱮᱞ ᱮᱫᱟ ᱡᱮ ᱡᱩᱫᱤ ᱡᱟᱦᱟᱸᱭ ᱜᱮ ᱢᱟᱨᱟᱝ ᱯᱚᱫ ᱨᱮ ᱢᱮᱱᱟᱭᱟ, ᱪᱮᱛᱟᱱ ᱯᱚᱫ ᱨᱮ ᱢᱮᱱᱟᱭᱟ, ᱩᱱᱤ ᱤᱪᱪᱷᱟ ᱥᱚᱠᱛᱤ ᱡᱩᱫᱤ ᱛᱟᱦᱮᱱ ᱠᱷᱟᱱ ᱫᱚ ᱟᱹᱰᱤ ᱜᱟᱱ ᱠᱟᱹᱢᱤ ᱦᱩᱭ ᱫᱟᱲᱮᱭᱟᱜᱼᱟ᱾ ᱛᱮᱦᱮᱧ ᱨᱟᱥᱴᱨᱚᱯᱚᱛᱤ ᱢᱮᱱᱟᱭᱟ, ᱵᱷᱟᱨᱚᱛ ᱨᱤᱱᱤᱡ ᱡᱮᱛᱮ ᱠᱷᱚᱱ ᱢᱟᱨᱟᱝ ᱫᱷᱟᱯ ᱨᱮ ᱢᱮᱱᱟᱭᱟ, ᱢᱟᱨᱟᱝ ᱯᱚᱫ ᱨᱮ ᱢᱮᱱᱟᱭᱟ, ᱩᱱᱠᱤᱱ ᱠᱤᱱ ᱪᱟᱦᱟᱣ ᱠᱷᱟᱱ ᱫᱚ ᱵᱷᱟᱨᱚᱛ ᱨᱮᱱ ᱟᱹᱫᱤᱵᱟᱹᱥᱤ ᱠᱤᱱ ᱵᱟᱧᱪᱟᱣ ᱫᱟᱲᱮᱭᱟᱠᱚᱣᱟ ᱮᱠᱞᱟ ᱛᱮᱜᱮ᱾ ᱩᱱᱠᱤᱱ ᱟᱹᱠᱤᱱ ᱥᱚᱨᱠᱟᱨ ᱠᱤᱱ ᱢᱮᱱ ᱫᱟᱲᱮᱭᱟᱭᱟ ᱡᱮ ᱱᱚᱣᱟ ᱵᱟᱹᱲᱤᱡᱚᱜ ᱠᱟᱱᱟ, ᱱᱚᱣᱟ ᱵᱮᱥᱚᱜᱚᱜ ᱠᱟᱱᱟ, ᱱᱚᱝᱠᱟ ᱫᱷᱟᱨᱟ ᱠᱟᱹᱢᱤ ᱯᱮ, ᱜᱟᱭᱤᱰᱞᱟᱭᱤᱱ ᱠᱤᱱ ᱮᱢ ᱫᱟᱲᱮᱭᱟᱠᱚᱣᱟ, ᱞᱮᱠᱤᱱ ᱱᱤᱭᱚᱢ ᱵᱟᱹᱠᱤᱱ ᱵᱮᱱᱟᱣᱟ ᱟᱹᱠᱤᱱ ᱫᱚ, ᱟᱡᱮ ᱟᱹᱠᱤᱱ ᱛᱮᱫ ᱛᱮᱫᱚ᱾ ᱚᱱᱟ ᱞᱟᱹᱜᱤᱫ ᱛᱮ ᱟᱹᱠᱤᱱ ᱚᱱᱟ ᱥᱩᱡᱷᱟᱣ ᱠᱤᱱ ᱮᱢ ᱫᱟᱲᱮᱭᱟᱜᱼᱟ᱾ ᱟᱨ ᱛᱮᱦᱮᱧ ᱟᱹᱵᱤᱱ ᱡᱮᱢᱚᱱ ᱟᱵᱚᱣᱟᱜ ᱵᱷᱟᱭᱴᱟᱞ ᱤᱥᱩ ᱢᱮᱱᱟᱜᱼᱟ, ᱢᱟᱨᱟᱝ ᱵᱩᱨᱩ, ᱦᱮᱸ, ᱪᱷᱚᱛᱛᱤᱥᱜᱚᱲ ᱨᱮᱱ ᱟᱹᱫᱤᱵᱟᱹᱥᱤ ᱠᱚ ᱜᱚᱡᱮᱫ ᱠᱚᱣᱟ, ᱦᱮᱸ, ᱞᱩᱜᱩ ᱵᱩᱨᱩ ᱨᱮᱱᱟᱜ ᱢᱟᱢᱞᱟ ᱢᱮᱱᱟᱜᱼᱟ᱾ ᱛᱚ ᱱᱚᱝᱠᱟᱱᱟᱜ ᱢᱟᱢᱞᱟ ᱠᱚ ᱥᱚᱢᱟᱫᱷᱟᱱ ᱞᱟᱹᱜᱤᱫ ᱮᱠᱫᱚᱢ ᱨᱟᱥᱴᱨᱚᱯᱚᱛᱤ ᱴᱷᱮᱱ ᱯᱟᱣᱟᱨ ᱢᱮᱱᱟᱜᱼᱟ, ᱚᱱᱟᱭ ᱫᱟᱲᱮᱭᱟᱜᱼᱟᱭ᱾ ᱡᱮᱢᱚᱱ ᱚᱱᱩᱥᱩᱪᱤᱛ ᱡᱩᱫᱤ ᱚᱸᱰᱮ ᱡᱤᱞᱟ ᱜᱷᱳᱥᱤᱛᱟᱭ, ᱜᱤᱨᱤᱰᱤ ᱟᱨ ᱵᱳᱠᱟᱨᱳ, ᱮᱱᱠᱷᱟᱱ ᱟᱵᱚ ᱱᱚᱰᱮᱱ ᱥᱟᱱᱛᱟᱲ ᱜᱟᱛᱟᱠ ᱡᱟᱦᱟᱸ ᱫᱷᱟᱨᱚᱦᱟᱨ ᱢᱮᱱᱟᱜ ᱛᱟᱵᱚᱱᱟ, ᱟᱵᱚᱣᱟᱜ ᱤᱛᱤᱦᱟᱥᱤᱠ ᱫᱷᱟᱨᱚᱦᱟᱨ, ᱦᱮᱸ ᱪᱮ, ᱡᱟᱦᱟᱸ ᱫᱚ ᱢᱟᱱᱮ ᱥᱟᱱᱛᱟᱲ ᱡᱟᱦᱟᱸ ᱨᱮᱜᱮ ᱢᱟᱱᱮ ᱵᱚᱸᱜᱟ ᱵᱩᱨᱩᱜᱼᱟᱭ, ᱚᱸᱰᱮ ᱟᱡ ᱩᱱᱤ ᱢᱟᱨᱟᱝ ᱵᱩᱨᱩ ᱠᱷᱚᱱ ᱜᱮ ᱮᱦᱚᱵ᱾ ᱟᱹᱰᱤ ᱠᱷᱟᱛᱨᱟ ᱨᱮ ᱢᱮᱱᱟᱜᱼᱟ, ᱢᱟᱱᱮ ᱡᱮ.ᱟᱭ.ᱮᱱ ᱠᱚ ᱥᱟᱞᱟᱜ᱾ ᱟᱫᱚ ᱡᱮ ᱡᱟᱦᱟᱸᱭ ᱜᱮ ᱵᱷᱩᱞ ᱟᱠᱟᱫ, ᱤᱱᱟᱹᱠᱷᱟᱱ ᱱᱚᱣᱟ ᱟᱡ ᱫᱚ ᱨᱟᱥᱴᱨᱚᱯᱚᱛᱤ ᱨᱮ ᱢᱮᱱᱟᱭᱟ, ᱱᱚᱣᱟ ᱪᱷᱮᱛᱨᱚ ᱡᱩᱫᱤ ᱟᱡ ᱥᱤᱰᱩᱞ ᱨᱮ ᱟᱡ ᱮ ᱟᱹᱜᱩ ᱫᱟᱲᱮᱭᱟᱜᱼᱟᱭ, ᱯᱷᱤᱯᱛᱷ ᱥᱤᱰᱩᱞ ᱨᱮ, ᱮᱱᱠᱷᱟᱱ ᱚᱱᱟ ᱛᱮᱦᱚᱸ ᱟᱵᱚ ᱚᱱᱟ ᱵᱩᱨᱩ ᱟᱨ ᱚᱱᱟ ᱡᱟᱦᱟᱸ ᱵᱚᱸᱜᱟ ᱛᱷᱟᱱ, ᱚᱱᱟ ᱟᱵᱚ ᱵᱚᱱ ᱵᱟᱧᱪᱟᱣ ᱦᱚᱪᱚ ᱫᱟᱲᱮᱭᱟᱜᱼᱟ᱾ ᱟᱫᱚ ᱚᱱᱟᱛᱮ ᱠᱟᱹᱢᱤ ᱱᱤᱦᱟᱹᱛᱤ ᱵᱮᱥᱟᱜ ᱠᱚᱜᱮ ᱠᱤᱱ ᱩᱭᱦᱟᱹᱨ ᱟᱠᱟᱫᱼᱟ ᱯᱟᱞᱮᱱᱚᱜ᱾ ᱪᱮᱫᱟᱜ ᱥᱮ ᱡᱩᱫᱤ ᱟᱹᱠᱤᱱ ᱠᱤᱱ ᱢᱮᱱᱮᱫᱼᱟ ᱡᱮ ᱟᱹᱞᱤᱧᱟᱜ ᱠᱟᱹᱢᱤ ᱢᱮᱱᱟᱜᱼᱟ ᱟᱨ ᱚᱱᱟ ᱠᱟᱹᱢᱤ ᱠᱚ ᱟᱹᱞᱤᱧ ᱞᱤᱧ ᱠᱟᱹᱢᱤᱭᱟ, ᱚᱱᱟ ᱫᱚ ᱵᱟᱹᱞᱤᱧ ᱞᱟᱹᱭᱟ, ᱱᱤᱦᱟᱹᱛ ᱵᱮᱥ ᱠᱟᱹᱢᱤ ᱜᱮ ᱩᱭᱦᱟᱹᱨ ᱟᱠᱟᱫᱼᱟᱭ ᱯᱟᱞᱮᱱᱚᱜ᱾ ᱪᱮᱫᱟᱜ ᱥᱮ ᱨᱟᱥᱴᱨᱚᱯᱚᱛᱤ ᱨᱮ ᱢᱮᱱᱟᱭᱟ, ᱵᱟᱹᱲᱤᱡ ᱠᱟᱹᱢᱤ ᱢᱟ ᱱᱟᱦᱟᱜ ᱵᱟᱭ ᱩᱭᱦᱟᱹᱨᱟ, ᱠᱚ ᱵᱟᱧᱪᱟᱣ᱾ ᱯᱩᱨᱟᱹ ᱵᱷᱟᱨᱚᱛ ᱨᱮ ᱜᱚᱢᱠᱮ, ᱮᱱᱠᱷᱟᱱ ᱟᱵᱚ ᱢᱟᱱᱮ ᱟᱹᱫᱤᱵᱟᱹᱥᱤ ᱨᱮᱱᱟᱜ ᱫᱚᱨᱡᱟ ᱵᱟᱭ ᱮᱢᱟ ᱵᱚᱱ ᱠᱟᱱᱟ ᱪᱮᱫᱟᱜ? ᱫᱮᱠᱷᱚ, ᱟᱹᱫᱤᱵᱟᱹᱥᱤ ᱡᱚᱠᱷᱚᱱ ᱢᱤᱫᱴᱮᱡ ᱡᱤᱱᱤᱥ ᱢᱮᱱᱟᱜᱼᱟ, ᱟᱹᱵᱤᱱ, ᱨᱟᱥᱴᱨᱚᱯᱚᱛᱤ ᱱᱚᱣᱟ ᱫᱚ ᱵᱟᱭ ᱤᱭᱟᱹᱭᱟ ᱛᱚ, ᱱᱚᱣᱟ ᱢᱟ ᱥᱚᱝᱥᱚᱫ ᱮ ᱵᱮᱱᱟᱣᱟᱭ᱾ ᱥᱚᱝᱥᱚᱫ ᱱᱚᱣᱟ ᱫᱚ ᱮᱢᱮᱱᱰᱢᱮᱱᱴ ᱟᱭ᱾ ᱱᱚᱣᱟ ᱫᱚ ᱟᱹᱵᱤᱱ ᱥᱚᱝᱵᱤᱫᱷᱟᱱ ᱨᱮ ᱟᱹᱫᱤᱵᱟᱹᱥᱤ ᱠᱮ ᱚᱱᱩᱥᱩᱪᱤᱵᱟᱫ ᱠᱮᱫ ᱠᱚᱣᱟ ᱠᱚ᱾ ᱟᱹᱫᱤᱵᱟᱹᱥᱤ ᱢᱤᱫᱴᱤᱡ ᱢᱟᱲᱟᱝ ᱫᱚ ᱟᱹᱰᱤ ᱦᱤᱨᱠᱷᱟᱹ ᱵᱷᱟᱣᱱᱟ ᱨᱮᱠᱚ ᱧᱮᱞ ᱵᱚᱱ ᱛᱟᱦᱮᱱᱚᱜ ᱛᱚ, ᱵᱟᱢᱲᱮ ᱠᱚ᱾ ᱤᱱᱟᱹᱠᱷᱟᱱ ᱟᱹᱫᱤᱵᱟᱹᱥᱤ ᱫᱚ ᱵᱟᱝ ᱢᱮᱱ ᱠᱟᱛᱮ ᱟᱹᱫᱤᱵᱟᱹᱥᱤ ᱜᱮ ᱥᱤᱰᱩᱞ ᱴᱨᱟᱭᱤᱵᱥ ᱠᱮᱫ ᱵᱚᱱᱟ ᱠᱚ᱾ ᱥᱚᱝᱵᱤᱫᱷᱟᱱ ᱡᱟᱦᱟᱸ ᱛᱤᱥ ᱵᱮᱱᱟᱣ ᱮᱱᱟ 1950 ᱨᱮ, ᱤᱱᱟᱹ ᱯᱚᱨᱮ ᱟᱵᱚ ᱫᱚ ᱴᱨᱟᱭᱤᱵᱥ ᱨᱮᱠᱚ ᱟᱹᱜᱩ ᱠᱮᱫ ᱵᱚᱱᱟ᱾ ᱤᱱᱟᱹᱠᱷᱟᱱ ᱚᱱᱟ ᱴᱨᱟᱭᱤᱵᱥ ᱨᱮᱠᱚ ᱟᱹᱜᱩ ᱠᱮᱫ ᱵᱚᱱᱟ, ᱤᱱᱟᱹᱠᱷᱟᱱ ᱚᱱᱟ ᱥᱤᱰᱩᱞ ᱢᱟᱱᱮ, ᱥᱤᱰᱩᱞ ᱢᱟᱱᱮ ᱥᱩᱪᱤ, ᱥᱩᱪᱤ ᱢᱟᱱᱮ ᱜᱮ ᱚᱱᱩᱥᱩᱪᱤᱛ, ᱡᱟᱦᱟᱸ ᱡᱮ ᱚᱱᱩᱥᱩᱪᱤᱛ, ᱚᱱᱟ ᱥᱩᱪᱤᱵᱟᱫ ᱠᱮᱫ ᱵᱚᱱᱟ ᱠᱚ, ᱚᱱᱟ ᱜᱮ ᱱᱟᱦᱟᱜ ᱚᱱᱩᱥᱩᱪᱤᱛ ᱡᱚᱱᱡᱟᱛᱤ ᱠᱮᱫ ᱵᱚᱱᱟ ᱠᱚ᱾ ᱴᱨᱟᱭᱤᱵᱥ ᱢᱟᱱᱮ ᱡᱚᱱᱡᱟᱛᱤ᱾ ᱟᱫᱚ ᱚᱱᱟ ᱠᱟᱱᱟ, ᱟᱹᱫᱤᱵᱟᱹᱥᱤ ᱜᱮ ᱡᱚᱱᱡᱟᱛᱤ ᱠᱟᱱᱟ ᱠᱚ ᱢᱮᱱᱛᱮ, ᱚᱱᱟ ᱫᱚ ᱠᱞᱤᱭᱟᱨ ᱜᱮᱭᱟ᱾ ᱟᱵᱚ ᱠᱚᱱᱯᱷᱤᱭᱩᱡᱚᱱ ᱞᱟᱹᱜᱤᱫ ᱚᱱᱟ ᱟᱹᱫᱤᱵᱟᱹᱥᱤ ᱵᱟᱠᱚ ᱟᱹᱫᱤᱵᱟᱹᱥᱤ ᱟᱠᱟᱫ ᱵᱚᱱᱟ, ᱡᱮᱛᱮ ᱜᱮᱛᱚ ᱠᱚ ᱢᱮᱱᱟ ᱟᱹᱫᱤᱵᱟᱹᱥᱤ ᱠᱟᱱᱟ ᱠᱚ᱾ ᱴᱨᱟᱭᱤᱵᱥ ᱢᱟᱱᱮ ᱜᱮ ᱟᱹᱵᱤᱱ, ᱴᱨᱟᱭᱵᱟᱞ ᱥᱟᱨᱴᱤᱯᱷᱤᱠᱮᱴ ᱢᱟᱱᱮ ᱜᱮ ᱟᱹᱵᱤᱱ ᱟᱹᱫᱤᱵᱟᱹᱥᱤ ᱠᱚ ᱢᱟᱱᱟᱣ ᱢᱮᱭᱟ᱾ ᱚᱠᱟᱨᱮ ᱵᱟᱠᱚ ᱢᱟᱱᱟᱣ ᱠᱟᱱᱟ? ᱟᱹᱫᱤᱵᱟᱹᱥᱤ ᱵᱟᱝ ᱠᱟᱱᱟᱢ? ᱚᱠᱚᱭ ᱢᱮᱱᱮᱫᱼᱟ ᱟᱹᱫᱤᱵᱟᱹᱥᱤᱧ ᱵᱟᱝ ᱠᱟᱱᱟ? ᱢᱮᱱ ᱢᱟᱭ ᱥᱮ ᱩᱱᱤ᱾ ᱮᱱᱠᱷᱟᱱ ᱠᱨᱤᱥᱱᱟ ᱜᱚᱢᱠᱮ, ᱠᱨᱤᱥᱱᱟ ᱜᱚᱢᱠᱮ, ᱮᱱᱠᱷᱟᱱ ᱟᱹᱫᱤᱵᱟᱹᱥᱤ ᱜᱮ, ᱟᱹᱫᱤᱵᱟᱹᱥᱤ ᱠᱚ ᱢᱟᱹᱞᱤᱠ ᱠᱟᱱᱟ ᱠᱚ, ᱱᱚᱣᱟ ᱦᱚᱸ ᱠᱟᱱᱟ ᱛᱚ? ᱟᱨᱮ, ᱟᱹᱫᱤᱵᱟᱹᱥᱤ ᱠᱚ ᱢᱟᱹᱞᱤᱠ ᱠᱟᱱᱟ, ᱟᱹᱫᱤᱵᱟᱹᱥᱤ ᱜᱮ ᱮᱥᱴᱤ ᱠᱟᱱᱟ ᱠᱚ, ᱚᱱᱟ ᱫᱚ ᱟᱢ ᱵᱟᱹᱵᱤᱱ ᱵᱩᱡᱷᱟᱹᱣᱮᱫᱼᱟ? ᱩᱞ ᱜᱮ ᱢᱮᱝᱜᱚ ᱠᱟᱱᱟ, ᱢᱮᱝᱜᱚ ᱜᱮ ᱩᱞ ᱠᱟᱱᱟ᱾ ᱦᱮᱸ, ᱩᱞ ᱜᱮ ᱢᱮᱝᱜᱚ ᱠᱟᱱᱟ ᱟᱨ ᱢᱮᱝᱜᱚ ᱜᱮ ᱩᱞ ᱠᱟᱱᱟ, ᱵᱩᱡᱷᱟᱹᱣ ᱦᱩᱭᱩᱜᱼᱟ ᱛᱚ᱾ ᱚᱱᱟ ᱫᱚ ᱵᱩᱡᱷᱟᱹᱣ ᱨᱮ ᱦᱮᱨ ᱯᱷᱮᱨ ᱢᱮᱱᱟᱜᱼᱟ᱾ ᱟᱫᱷᱟ ᱜᱤᱞᱟᱥ ᱠᱷᱟᱹᱞᱤ ᱦᱮ, ᱟᱫᱷᱟ ᱜᱤᱞᱟᱥ ᱵᱷᱟᱨᱟ ᱦᱮ᱾ ᱟᱫᱚ ᱟᱹᱵᱤᱱ ᱵᱤᱱ ᱢᱮᱱᱟ ᱟᱫᱷᱟ ᱜᱤᱞᱟᱥ ᱠᱟᱱ ᱫᱚᱭᱟ, ᱟᱫᱷᱟ ᱜᱤᱞᱟᱥ ᱜᱮ ᱯᱮᱨᱮᱡ ᱟᱠᱟᱱᱟ᱾ ᱤᱧ ᱢᱮᱱᱟ ᱟᱫᱷᱟ ᱜᱤᱞᱟᱥ ᱠᱷᱟᱹᱞᱤ ᱜᱮ ᱫᱚ, ᱚᱱᱟ ᱦᱚᱸᱛᱚ ᱥᱟᱹᱦᱤ ᱜᱮᱭᱟ᱾ ᱟᱫᱚ ᱚᱱᱟ ᱫᱚ ᱨᱚᱲ ᱨᱮᱱᱟᱜ ᱟᱨ ᱚᱱᱟ ᱵᱩᱡᱷᱟᱹᱣ ᱨᱮᱱᱟᱜ ᱟᱱᱛᱟᱨ ᱠᱟᱱᱟ᱾ ᱮᱠᱟᱞ, ᱟᱫᱚ ᱚᱱᱟ ᱵᱟᱠᱚ, ᱚᱱᱟ ᱥᱟᱶᱛᱮ ᱟᱹᱰᱤ ᱦᱚᱲ ᱠᱚ ᱞᱟᱹᱭ ᱜᱮᱭᱟ ᱡᱮ ᱟᱹᱫᱤᱵᱟᱹᱥᱤᱭᱟᱜ ᱡᱟᱦᱟᱸ ᱯᱟᱣᱟᱨ ᱠᱟᱱᱟ, ᱚᱱᱟ ᱟᱵᱚ ᱵᱟᱠᱚ ᱮᱢ ᱟᱠᱟᱫ ᱵᱚᱱᱟ ᱠᱚ᱾ ᱪᱮᱫ ᱵᱟᱠᱚ ᱮᱢ ᱟᱠᱟᱫ ᱵᱚᱱᱟ? ᱡᱟᱦᱟᱸ ᱟᱹᱫᱤᱵᱟᱹᱥᱤᱭᱟᱜ ᱡᱟᱦᱟᱸ ᱟᱹᱭᱫᱟᱹᱨ ᱠᱟᱱᱟ, ᱡᱟᱦᱟᱸ ᱢᱟᱱᱮ ᱯᱟᱣᱟᱨ ᱠᱟᱱᱟ᱾ ᱦᱮᱸ, ᱪᱮᱫ ᱯᱟᱣᱟᱨ ᱠᱟᱱᱟ? ᱪᱮᱫ ᱯᱟᱣᱟᱨ ᱢᱮᱱᱟᱜᱼᱟ? ᱡᱟᱦᱟᱸ ᱞᱮᱠᱟ, ᱦᱮᱸ, ᱢᱟᱹᱞᱤᱠᱟᱜ ᱯᱟᱣᱟᱨ ᱠᱟᱱᱟ, ᱴᱮᱠᱥ ᱠᱚ ᱯᱷᱨᱤ ᱠᱚ ᱧᱟᱢᱟ ᱠᱚ, ᱡᱷᱚᱛᱚ ᱡᱟᱭᱜᱟ ᱨᱮ ᱦᱚᱸᱜᱼᱚᱭ ᱱᱚᱣᱟ ᱠᱚ ᱵᱟᱠᱚ ᱮᱢᱟ ᱵᱚᱱ ᱠᱟᱱᱟ ᱠᱚ, ᱞᱟᱹᱭᱟ ᱠᱚ ᱟᱹᱰᱤ ᱦᱚᱲ᱾ ᱟᱨᱮ, ᱱᱤᱡᱮᱨ ᱮᱸᱜᱟᱛ ᱱᱩᱱᱩ ᱩᱱᱤ ᱵᱟᱭ ᱱᱩᱱᱩᱣᱟ ᱮᱠᱞᱟᱹᱵᱤᱱ ᱨᱟᱜ ᱛᱮ᱾ ᱟᱹᱵᱤᱱ ᱜᱤᱫᱽᱨᱟᱹ ᱵᱤᱱ ᱛᱟᱦᱮᱸ ᱠᱟᱱᱟ, ᱟᱵᱚ ᱜᱤᱫᱽᱨᱟᱹ ᱵᱚᱱ ᱛᱟᱦᱮᱸ ᱠᱟᱱᱟ, ᱵᱤᱱ ᱨᱟᱜ ᱛᱮ ᱱᱩᱱᱩ ᱟᱵᱚᱱᱟ ᱠᱚ? ᱚᱠᱟ ᱫᱩᱱᱤᱭᱟᱹ ᱨᱮᱦᱚᱸ ᱱᱚᱣᱟ ᱵᱟᱭ ᱦᱩᱭᱩᱜᱼᱟ᱾ ᱟᱫᱚ ᱟᱹᱵᱤᱱ ᱫᱚ, ᱟᱹᱵᱤᱱᱟᱜ ᱚᱲᱟᱜ ᱨᱮ ᱟᱹᱵᱤᱱ ᱢᱟᱹᱞᱤᱠ ᱵᱟᱹᱵᱤᱱ ᱵᱮᱱᱟᱜ ᱥᱟᱱᱟᱭᱮᱫ ᱵᱤᱱᱟ᱾ ᱚᱠᱚᱭ ᱢᱟᱹᱞᱤᱠ ᱮ ᱵᱮᱱᱟᱣ ᱦᱚᱪᱚ ᱟᱹᱵᱤᱱᱟ ᱟᱹᱵᱤᱱ ᱛᱮᱫ ᱛᱮ? ᱱᱚᱣᱟ ᱢᱤᱫᱴᱤᱡ ᱞᱚᱡᱤᱠᱟᱞ ᱠᱟᱛᱷᱟ ᱵᱩᱡᱷᱟᱹᱣ ᱦᱩᱭᱩᱜᱼᱟ᱾ ᱟᱢ ᱛᱮᱫ ᱛᱮ ᱵᱤᱱ ᱠᱚᱭ ᱛᱮ ᱚᱠᱚᱭ ᱮᱢᱟᱢᱟᱭ? ᱦᱮᱸ? ᱟᱢᱟᱜ ᱡᱤᱱᱤᱥ ᱟᱢᱮᱢ ᱟᱹᱠᱷᱨᱤᱧ ᱜᱤᱰᱤᱭᱟ, ᱚᱱᱟ ᱠᱷᱟᱱ ᱫᱚ ᱦᱚᱲ ᱫᱚ ᱪᱤᱠᱟ ᱢᱮᱭᱟᱭ? ᱛᱮᱦᱮᱧ ᱟᱢᱟᱜ ᱡᱤᱱᱤᱥᱮᱢ ᱟᱹᱠᱷᱨᱤᱧ ᱜᱤᱰᱤ ᱠᱟᱜ ᱠᱟᱱᱟ, ᱢᱟᱨᱟᱝ ᱵᱩᱨᱩ ᱛᱟᱢᱮ ᱟᱹᱠᱷᱨᱤᱧ ᱠᱮᱜᱼᱟᱭ, ᱦᱚᱥ ᱛᱟᱢ ᱵᱟᱹᱱᱩᱜ ᱟᱱᱟ᱾ ᱟᱫᱚ ᱤᱧᱤᱧ ᱢᱮᱱᱟ, ᱢᱟᱨᱟᱝ ᱵᱩᱨᱩ ᱢᱟ ᱵᱟᱧᱪᱟᱣ ᱟᱞᱮ ᱢᱮ᱾ ᱢᱟᱨᱟᱝ ᱵᱩᱨᱩ ᱨᱟᱥᱴᱨᱚᱯᱚᱛᱤ ᱵᱚᱱ ᱢᱮᱛᱟᱭᱟ, ᱵᱟᱭ ᱵᱟᱧᱪᱟᱣ ᱠᱟᱱᱟᱭ᱾ ᱟᱢᱤᱡ ᱢᱩᱠᱷᱭᱟᱹ ᱢᱚᱱᱛᱨᱤ ᱱᱚᱰᱮ ᱵᱟᱢ ᱫᱚᱥᱮ ᱠᱟᱱᱟ ᱡᱮ ᱟᱹᱠᱷᱨᱤᱧᱮᱜᱼᱟᱭ, ᱥᱤᱨᱟᱹ ᱢᱚᱱᱛᱨᱤ, ᱩᱱᱤ ᱵᱟᱵᱚᱱ ᱫᱚᱥᱮ ᱠᱟᱱᱟ᱾ ᱟᱵᱚᱨᱮᱱ ᱵᱤᱫᱷᱟᱭᱚᱠ ᱠᱚ ᱵᱟᱵᱚᱱ ᱫᱚᱥᱮᱫ ᱠᱚᱣᱟ, ᱪᱮᱫᱟᱜ ᱮᱢ ᱛᱷᱤᱨ ᱟᱠᱟᱱᱟ ᱢᱮᱱᱛᱮ᱾ ᱠᱟᱱᱟ᱾ ᱟᱫᱚ ᱱᱚᱣᱟ ᱫᱚ ᱵᱩᱡᱷᱟᱹᱣ ᱨᱮᱱᱟᱜ ᱟᱨ ᱨᱚᱲ ᱨᱮᱱᱟᱜ ᱠᱚ, ᱚᱠᱟ ᱠᱟᱛᱷᱟ ᱠᱚ ᱨᱚᱲᱮᱜᱼᱟ ᱥᱚᱝᱥᱚᱫ ᱨᱮ? ᱢᱮᱱ ᱢᱟᱥᱮ ᱠᱚ, ᱟᱞᱮ ᱟᱹᱫᱤᱵᱟᱹᱥᱤ ᱞᱮᱯᱮ, ᱟᱹᱫᱤᱵᱟᱹᱥᱤ ᱣᱟᱨᱰ ᱨᱮ ᱱᱚᱰᱮ ᱟᱹᱜᱩᱭ ᱯᱮ᱾ ᱢᱮᱱ ᱢᱟᱠᱚ ᱦᱟᱸᱰᱮ, ᱟᱞᱟᱝ ᱟᱨ ᱤᱧ ᱟᱨ ᱟᱢ ᱞᱟᱝ ᱰᱤᱵᱮᱴ ᱮᱜᱼᱟ, ᱛᱤᱱᱟᱹᱜ ᱦᱚᱲ ᱠᱚ ᱵᱩᱡᱷᱟᱹᱣᱮᱜᱼᱟ, ᱛᱤᱱᱟᱹᱜ ᱦᱚᱲ ᱠᱚ ᱨᱤᱭᱮᱠᱴ ᱮᱜᱼᱟ? ᱥᱟᱣᱟᱞ ᱱᱚᱣᱟ ᱠᱟᱱᱟ᱾ ᱟᱞᱟᱝ ᱱᱚᱰᱮ ᱞᱟᱝ ᱰᱤᱵᱮᱴ ᱮᱜᱼᱟ ᱵᱮᱢᱚᱛᱞᱚᱵ ᱨᱮᱱᱟᱜ, ᱡᱮᱛᱮ ᱟᱹᱵᱤᱱ ᱫᱚ, ᱟᱹᱞᱤᱧ ᱚᱱᱟ ᱛᱮᱞᱤᱧ ᱢᱮᱱᱟ, ᱵᱷᱟᱨᱚᱛ ᱨᱮ ᱟᱵᱚ ᱛᱤᱱᱟᱹᱜ ᱥᱴᱩᱰᱮᱱᱴ ᱠᱚ, ᱛᱤᱱᱟᱹᱜ ᱭᱩᱛᱷ ᱠᱚ, ᱛᱤᱱᱟᱹᱜ ᱤᱱᱴᱮᱞᱮᱠᱪᱩᱣᱟᱞ ᱠᱞᱟᱥ ᱠᱚ ᱱᱚᱣᱟ ᱠᱚᱠᱚ ᱧᱮᱞ ᱛᱮᱠᱚ ᱵᱤᱪᱟᱹᱨᱟ ᱡᱮ ᱤᱧ ᱮᱥᱴᱤᱧ ᱵᱮᱱᱟᱜᱼᱟ, ᱤᱧ ᱮᱥᱴᱤᱧ ᱰᱤᱢᱟᱱᱰᱟ, ᱮᱥᱴᱤ ᱵᱟᱢ ᱵᱮᱱᱟᱣ ᱟᱠᱟᱫᱤᱧ ᱠᱷᱟᱱ ᱫᱚ ᱤᱧ ᱟᱢ ᱱᱚᱰᱮ ᱠᱷᱚᱱᱤᱧ ᱞᱟᱜᱟ ᱢᱮᱭᱟ ᱢᱮᱱᱛᱮ ᱢᱤᱫ ᱫᱷᱟᱣ ᱜᱟᱱ ᱵᱚᱱ ᱢᱮᱱ ᱫᱟᱲᱮᱭᱟᱜᱼᱟ? ᱡᱮᱛᱮ ᱵᱚᱱ ᱞᱮᱫᱷᱮᱨ ᱥᱤᱢᱤᱡ ᱠᱟᱱᱟ, ᱞᱮᱫᱷᱮᱨ ᱥᱤᱢᱤᱡ ᱞᱮᱠᱟ ᱞᱮᱴᱮ ᱯᱮᱴᱮᱜ ᱟᱵᱚᱱ ᱡᱟᱦᱟᱸ ᱨᱮᱜᱮ᱾ ᱥᱟᱱᱛᱟᱲ ᱠᱚ ᱚᱱᱟ ᱦᱟᱞᱚᱛ ᱨᱮ ᱢᱮᱱᱟᱜ ᱵᱚᱱᱟ᱾ ᱢᱟᱨᱟᱝ ᱵᱩᱨᱩ ᱨᱮᱱᱟᱜ ᱚᱱᱮᱧ ᱞᱟᱹᱭᱮᱫ, ᱢᱟᱨᱟᱝ ᱵᱩᱨᱩ ᱚᱸᱰᱮ ᱡᱮᱛᱮ ᱟᱹᱠᱷᱨᱤᱧ ᱠᱮᱜᱼᱟ, ᱮᱱ ᱨᱮᱦᱚᱸ ᱵᱟᱵᱚᱱ ᱴᱷᱤᱠᱟᱹ ᱞᱮᱜᱼᱟ ᱡᱮ ᱚᱠᱚᱭᱮ ᱟᱹᱠᱷᱨᱤᱧ ᱟᱠᱟᱫ᱾ ᱪᱤᱴᱷᱤ ᱥᱟᱠᱟᱢ ᱵᱟᱨ ᱵᱟᱨ ᱞᱤᱧ ᱡᱟᱹᱨᱤ ᱠᱮᱜᱼᱟ᱾ ᱮᱵᱟᱨ ᱪᱤᱴᱷᱤ ᱜᱟᱞᱟᱛ ᱜᱮ ᱠᱷᱟᱱ ᱫᱚ ᱤᱧ ᱪᱮᱛᱟᱱ ᱨᱮ ᱠᱮᱥ ᱯᱮ, ᱚᱱᱟ ᱦᱚᱸ ᱵᱟᱝ᱾ ᱟᱫᱚ ᱟᱹᱵᱤᱱ ᱵᱤᱱ ᱢᱮᱱᱮᱫᱼᱟ ᱟᱵᱚ ᱢᱟᱹᱞᱤᱠ ᱠᱟᱱᱟ ᱵᱚᱱ, ᱢᱟᱹᱞᱤᱠ ᱞᱮᱠᱟ ᱜᱮ ᱵᱟᱢ ᱛᱟᱦᱮᱱ ᱠᱷᱟᱱ ᱫᱚ ᱚᱠᱚᱭ ᱢᱟᱹᱞᱤᱠ ᱮ ᱢᱟᱱᱟᱣ ᱢᱮᱭᱟ? ᱦᱮᱸ, ᱢᱟᱹᱞᱤᱠ ᱞᱮᱠᱟ ᱟᱢ ᱡᱩᱫᱤ ᱵᱟᱢ ᱛᱟᱦᱮᱱᱟ, ᱱᱤᱛᱚᱜ ᱯᱮᱥᱟ ᱠᱟᱹᱱᱩᱱ ᱦᱮᱡ ᱟᱠᱟᱱᱟ, ᱯᱮᱥᱟ ᱨᱮᱱᱟᱜ ᱟᱢ ᱞᱟᱭᱤᱱ ᱦᱚᱸ ᱵᱟᱢ ᱵᱩᱡᱷᱟᱹᱣᱟᱢ, ᱞᱟᱹᱭ ᱟᱢᱟ ᱚᱱᱟ ᱦᱚᱸ ᱵᱟᱢ ᱢᱟᱱᱟᱜᱼᱟ᱾ ᱤᱱᱟᱹᱠᱷᱟᱱ ᱪᱮᱫ ᱞᱮᱠᱟ ᱟᱢ ᱫᱚ, ᱟᱢᱤᱧ ᱞᱟᱹᱭ ᱟᱢᱟ, ᱛᱟᱹᱨᱩᱵ ᱠᱟᱱᱟᱢ ᱟᱢᱟᱜ, ᱤᱱᱟᱹᱠᱷᱟᱱᱮᱢ ᱜᱮᱜᱮᱨᱟ᱾ ᱟᱢᱮᱢ ᱜᱮᱨᱤᱧᱟ, ᱛᱚᱵᱮ ᱛᱚᱧ ᱴᱷᱤᱠᱟᱹᱭᱟ ᱟᱢ ᱫᱚᱢ ᱛᱟᱹᱨᱩᱵ ᱠᱟᱱᱟ᱾ ᱦᱩᱠᱨᱟᱹᱜ ᱦᱩᱭᱩᱜᱼᱟ, ᱜᱮᱜᱮᱨ ᱦᱩᱭᱩᱜᱼᱟ, ᱦᱮᱸ? ᱜᱮᱜᱮᱨ, ᱚᱱᱟ ᱦᱩᱭᱩᱜᱼᱟ ᱛᱚ, ᱛᱚᱵᱮ ᱛᱚᱠᱚ ᱢᱟᱱᱟᱣ ᱢᱮᱭᱟ ᱛᱟᱹᱨᱩᱵ ᱠᱟᱱᱟᱭ᱾ ᱟᱫᱚ ᱱᱚᱰᱮ ᱛᱩᱭᱩ ᱞᱮᱠᱟ ᱟᱢ ᱫᱚ ᱜᱟᱭᱟᱝ ᱜᱩᱭᱩᱝ ᱵᱟᱲᱟᱜ ᱟᱢ ᱥᱮᱛᱟ ᱞᱮᱠᱟ, ᱟᱨᱮᱢ ᱢᱮᱱᱟ ᱤᱧ ᱫᱚᱧ ᱛᱟᱹᱨᱩᱵ ᱠᱟᱱᱟ, ᱚᱱᱟ ᱠᱚᱫᱚ ᱵᱟᱭ ᱜᱟᱱᱚᱜᱼᱟ᱾ ᱟᱫᱚ ᱟᱵᱚ ᱡᱮᱛᱮ, ᱚᱱᱟ ᱛᱮᱞᱤᱧ ᱢᱮᱱᱟ ᱯᱷᱳᱨᱛᱷ ᱡᱮᱱᱰᱟᱨ, ᱢᱤᱫᱴᱤᱡ ᱱᱟᱣᱟ ᱣᱟᱨᱰ ᱞᱤᱧ ᱟᱹᱜᱩ ᱟᱠᱟᱫ, ᱯᱷᱳᱨᱛᱷ ᱡᱮᱱᱰᱟᱨ᱾ ᱯᱟᱪᱮᱫ ᱟᱹᱫᱤᱵᱟᱹᱥᱤ ᱵᱚᱱ ᱯᱷᱳᱨᱛᱷ ᱡᱮᱱᱰᱟᱨ ᱮᱱᱟ᱾ ᱛᱷᱟᱨᱰ ᱡᱮᱱᱰᱟᱨ ᱫᱚᱧ ᱵᱩᱡᱷᱟᱹᱣᱟ, ᱛᱷᱟᱨᱰ ᱡᱮᱱᱰᱟᱨ ᱫᱚᱠᱚ ᱨᱤᱭᱮᱠᱴᱟ, ᱯᱷᱳᱨᱛᱷ ᱡᱮᱱᱰᱟᱨ ᱫᱚ ᱵᱟᱠᱚ ᱨᱤᱭᱮᱠᱴᱟ᱾ ᱦᱚᱲ ᱠᱚ ᱟᱹᱲᱤᱥᱚᱜᱼᱟ ᱟᱹᱞᱤᱧᱟᱜ ᱣᱟᱨᱰ ᱛᱮ, ᱱᱚᱣᱟ ᱠᱟᱛᱷᱟ ᱟᱸᱡᱚᱢ ᱛᱮ᱾ ᱯᱷᱳᱨᱛᱷ ᱡᱮᱱᱰᱟᱨ ᱡᱮᱛᱮ ᱦᱚᱲᱮ ᱢᱮᱢᱮᱱ ᱠᱷᱟᱡ, ᱢᱮᱱᱮ, ᱟᱹᱞᱤᱧ ᱫᱚ ᱯᱷᱳᱨᱛᱷ ᱡᱮᱱᱰᱟᱨ ᱫᱚᱞᱤᱧ ᱵᱟᱝ ᱠᱟᱱᱟ, ᱟᱹᱞᱤᱧ ᱫᱚᱞᱤᱧ ᱨᱤᱭᱮᱠᱴᱟ, ᱟᱹᱞᱤᱧ ᱫᱚᱞᱤᱧ, ᱵᱟᱠᱚ ᱢᱮᱱᱟ, ᱟᱹᱞᱤᱧ ᱫᱚ ᱟᱱᱫᱳᱞᱚᱱᱠᱟᱨᱤ ᱠᱟᱱᱟᱞᱤᱧ, ᱚᱱᱟ ᱛᱮᱞᱤᱧ ᱢᱮᱱ ᱫᱟᱲᱮᱭᱟᱜᱼᱟ᱾ ᱢᱮᱱ ᱫᱟᱲᱮ ᱤᱱᱴᱮᱞᱮᱠᱪᱩᱣᱟᱞ ᱚᱠᱚᱭᱮ ᱢᱮᱱᱮᱜᱼᱟ? ᱟᱵᱤᱱᱟᱜ ᱨᱟᱭᱤᱴᱥ ᱤᱫᱤ ᱠᱟᱛᱮ ᱚᱠᱚᱭ ᱤᱭᱟᱹ ᱢᱮᱱᱟᱭᱟ, ᱩᱱᱟᱹᱜ ᱥᱤᱨᱤᱭᱟᱥ ᱢᱮᱱᱟᱭᱟ? ᱥᱤᱨᱤᱭᱟᱥ ᱢᱮᱱᱟᱭ ᱠᱷᱟᱱ ᱫᱚ ᱟᱹᱞᱤᱧ ᱞᱤᱧ ᱞᱟᱹᱭ ᱟᱵᱤᱱ ᱠᱟᱱᱟ, 1 ᱠᱟᱨᱳᱲ ᱠᱷᱚᱱ ᱡᱟᱹᱥᱛᱤ ᱦᱚᱲ ᱢᱮᱱᱟᱜ ᱵᱚᱱᱟ᱾ 1 ᱠᱟᱨᱳᱲ ᱠᱷᱚᱱ ᱡᱟᱹᱥᱛᱤ ᱦᱚᱲ ᱢᱮᱱᱟᱜ ᱵᱚᱱᱟ᱾ ᱡᱩᱫᱤ ᱢᱤᱫ ᱫᱤᱱ ᱨᱮ 10 ᱴᱟᱠᱟ ᱟᱵᱚ ᱵᱚᱱ ᱵᱟᱧᱪᱟᱣᱟ, ᱢᱟᱹᱦᱱᱟᱹ ᱨᱮ 300 ᱜᱟᱱ ᱦᱚᱸᱵᱚᱱ ᱵᱟᱧᱪᱟᱣᱟ ᱪᱮ? ᱦᱮᱸ᱾ ᱢᱟᱹᱦᱱᱟᱹ 300, 300 ᱵᱟᱵᱚᱱ ᱫᱟᱲᱮᱭᱟᱜᱼᱟ, 100 ᱴᱟᱠᱟ ᱵᱚᱱ ᱡᱟᱨᱣᱟᱭᱟ ᱪᱮ? 1 ᱠᱟᱨᱳᱲ ᱦᱚᱲ ᱢᱮᱱᱟᱜ ᱵᱚᱱᱟ, ᱛᱤᱱᱟᱹᱜ ᱦᱩᱭᱩᱜ ᱠᱟᱱᱟ ᱴᱷᱤᱠᱟᱹᱭᱟ ᱵᱮᱱ? ᱢᱟᱹᱦᱱᱟᱹ ᱨᱮ 100 ᱠᱟᱨᱳᱲ ᱦᱩᱭᱩᱜᱼᱟ᱾ ᱢᱟᱹᱦᱱᱟᱹ ᱨᱮ 100 ᱠᱟᱨᱳᱲ ᱦᱩᱭᱩᱜᱼᱟ᱾ ᱦᱮᱸ? ᱥᱟᱞᱟᱱᱟ ᱮᱠᱫᱚᱢ ᱞᱟᱹᱭ ᱟᱵᱤᱱ ᱠᱟᱱᱟᱞᱤᱧ, 1200 ᱠᱟᱨᱳᱲ ᱦᱩᱭᱩᱜᱼᱟ᱾ 1200 ᱠᱟᱨᱳᱲ ᱛᱮ ᱥᱚᱨᱠᱟᱨ ᱦᱟᱢ ᱵᱟᱱᱟ ᱵᱷᱤ ᱥᱟᱠᱛᱟ ᱦᱟᱭ, ᱵᱤᱜᱟᱲ ᱵᱷᱤ ᱥᱟᱠᱛᱟ ᱦᱟᱭ᱾ ᱦᱮᱸ? ᱵᱟᱝᱜᱟᱞ ᱨᱮ ᱛᱤᱱᱟᱹᱜ ᱢᱤᱫᱴᱤᱡ ᱮᱢᱮᱞᱮ ᱫᱟᱲᱮᱭᱟᱜ ᱨᱮ ᱛᱤᱱᱟᱹᱜ ᱯᱩᱭᱥᱟᱹ ᱠᱷᱚᱨᱪᱟᱜᱼᱟ ᱢᱟᱥᱮ? ᱡᱷᱟᱲᱠᱷᱚᱸᱰ ᱨᱮ ᱵᱟᱝᱠᱷᱟᱱ ᱢᱤᱫᱴᱤᱡ ᱵᱤᱫᱷᱟᱭᱚᱠ ᱫᱟᱲᱮᱭᱟᱜ ᱞᱟᱹᱜᱤᱫ ᱛᱮ 15 ᱠᱟᱨᱳᱲ ᱦᱟᱹᱨᱤᱡ ᱪᱟᱞᱟᱜᱼᱟ, 20 ᱠᱟᱨᱳᱲ᱾ ᱛᱚ ᱠᱟᱛᱷᱟ ᱦᱩᱭᱩᱜ ᱠᱟᱱᱟ, ᱟᱵᱚ ᱢᱤᱫᱴᱤᱡ ᱯᱞᱟᱱ ᱜᱮ ᱵᱟᱹᱱᱩᱜ ᱟᱱᱟᱝ, ᱢᱟᱹᱞᱤᱠᱚᱜ ᱨᱮᱱᱟᱜ ᱟᱵᱚᱣᱟᱜ ᱤᱪᱪᱷᱟ ᱦᱚᱸ ᱵᱟᱹᱱᱩᱜ ᱟᱱᱟᱝ᱾ ᱟᱹᱵᱤᱱ ᱵᱤᱱ ᱢᱮᱱᱟ ᱢᱟᱹᱞᱤᱠ ᱠᱟᱱᱟ ᱵᱚᱱ, ᱚᱠᱚᱭ ᱢᱮᱱᱮᱜᱼᱟ ᱢᱟᱹᱞᱤᱠ ᱠᱟᱱᱟ ᱵᱚᱱ? ᱤᱧ ᱥᱟᱢᱟᱝ ᱨᱮ ᱫᱮᱠᱷᱟᱣ ᱢᱮ ᱤᱧ ᱢᱟᱹᱞᱤᱠ ᱠᱟᱹᱱᱟᱹᱧ᱾ ᱢᱟᱹᱞᱤᱠ ᱞᱮᱠᱟᱭ ᱛᱟᱦᱮᱱ ᱢᱟᱭ, ᱢᱟᱹᱞᱤᱠ ᱠᱚ ᱢᱟᱱᱟᱣᱮ᱾ ᱟᱹᱞᱤᱧ ᱫᱚᱠᱚ ᱢᱟᱹᱞᱤᱠ ᱞᱮᱠᱟ ᱠᱚ ᱢᱟᱱᱟᱣ ᱞᱤᱧᱟ, ᱟᱹᱞᱤᱧ ᱫᱚ ᱴᱳᱞ ᱠᱚᱨᱮ ᱵᱟᱹᱞᱤᱧ ᱮᱢᱟ᱾ ᱦᱚᱲᱚ, ᱮᱫᱟ ᱠᱚ᱾ पहचानता नहीं हम लोग को? हाँ, जाइए, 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 जाइए। ᱟᱫᱚ ᱟᱢ ᱢᱟᱹᱞᱤᱠ ᱞᱮᱠᱟ ᱨᱳᱞ ᱢᱮ᱾ ᱦᱮᱸ? ᱠᱟᱞᱮᱠᱴᱚᱨ ᱚᱯᱷᱤᱥ ᱞᱤᱧ ᱪᱟᱞᱟᱜᱼᱟ ᱟᱹᱞᱤᱧ ᱫᱚ, ᱟᱢ ᱟᱭᱟ ᱦᱮ? ᱢᱮᱱ, "ᱟᱨᱮ, ᱢᱟᱹᱞᱤᱠ ᱞᱳᱜ ᱟᱭᱟ ᱦᱮ, ᱵᱩᱞᱟ, ᱵᱩᱞᱟ, ᱡᱚᱞᱫᱤ ᱵᱩᱞᱟ᱾" ᱜᱨᱟᱢ ᱥᱚᱵᱷᱟ ᱞᱤᱧ ᱞᱟᱹᱭᱟᱫ ᱠᱚᱣᱟ ᱡᱮ ᱟᱢ ᱫᱚ ᱵᱷᱤᱛᱤᱨ ᱪᱮᱫᱟᱜ ᱮᱢ ᱵᱚᱞᱚᱱᱟ? ᱦᱚᱦᱚᱣᱟᱭ ᱢᱮ ᱠᱟᱞᱮᱠᱴᱚᱨ ᱜᱮ ᱱᱚᱰᱮ ᱵᱟᱦᱨᱮ ᱨᱮ, ᱢᱟᱹᱞᱤᱠ ᱟᱭᱟ ᱦᱮ, ᱤᱫᱷᱟᱨ ᱟᱣ᱾ ᱱᱚᱣᱟ ᱡᱤᱱᱤᱥ ᱟᱢ ᱚᱠᱚᱭ, ᱱᱚᱣᱟ ᱚᱠᱟ ᱨᱟᱱᱤᱧ ᱠᱷᱟᱣᱟᱭᱮᱭᱟ ᱢᱟᱥᱮ ᱩᱱᱤ? ᱚᱱᱟ ᱨᱟᱱ ᱫᱚ ᱦᱩᱭᱩᱜ ᱠᱟᱱᱟ ᱥᱚᱝᱵᱤᱫᱷᱟᱱ ᱨᱮᱱᱟᱜ ᱜᱮᱭᱟᱱ᱾ ᱥᱚᱝᱵᱤᱫᱷᱟᱱ ᱨᱮᱱᱟᱜ ᱜᱮᱭᱟᱱ ᱛᱟᱦᱮᱱ ᱠᱷᱟᱱ ᱦᱤᱢᱢᱚᱛ ᱟᱭ ᱨᱚᱨᱚᱲ᱾ ᱥᱚᱝᱵᱤᱫᱷᱟᱱ ᱨᱮᱱᱟᱜ ᱜᱮᱭᱟᱱ ᱫᱚ ᱟᱹᱞᱤᱧ ᱚᱠᱟ ᱞᱮᱠᱟ ᱨᱤᱫ ᱠᱟᱛᱮ ᱞᱤᱧ ᱠᱷᱟᱣᱟ ᱠᱚᱣᱟ ᱦᱚᱲ, ᱞᱟᱹᱭ ᱜᱮᱥᱮ ᱞᱤᱧ ᱫᱟᱲᱮᱭᱟᱜᱼᱟ᱾ ᱞᱟᱹᱞᱟᱹᱭ ᱠᱟᱱᱟᱞᱤᱧ, 2008 ᱠᱷᱚᱱ ᱞᱤᱧ ᱞᱟᱹᱞᱟᱹᱭ ᱠᱟᱱᱟ᱾ ᱛᱮᱦᱮᱧ ᱛᱤᱱᱟᱹᱜ ᱫᱤᱱ ᱦᱩᱭᱮᱱᱟ? 2025 ᱦᱩᱭᱮᱱᱟ᱾ 26 ᱥᱮᱴᱮᱨ ᱜᱚᱫ ᱮᱱᱟ ᱦᱟᱸᱜ᱾ ᱦᱮᱸ? ᱤᱱᱟᱹ ᱠᱷᱟᱱ ᱵᱩᱡᱷᱟᱹᱣ ᱵᱤᱱ, ᱩᱱᱟᱹᱜ ᱫᱤᱱ ᱛᱮ ᱨᱮᱦᱚᱸ ᱛᱮᱦᱮᱧ ᱛᱤᱱᱟᱹᱜ ᱦᱚᱲ ᱟᱹᱵᱤᱱ ᱱᱚᱣᱟ, ᱟᱹᱵᱤᱱ ᱵᱳᱨᱰ ᱨᱮ ᱵᱟᱠᱚ ᱚᱞ ᱫᱟᱲᱮᱭᱟᱜ ᱠᱟᱱᱟ, ᱟᱨ ᱩᱱᱤ ᱢᱟᱹᱞᱤᱠ ᱨᱮᱱᱟᱜ ᱵᱤᱱ ᱠᱟᱛᱷᱟᱭᱮᱜᱼᱟ᱾ ᱵᱳᱨᱰ, ᱚᱱᱟ ᱟᱞᱮ ᱡᱟᱢᱥᱮᱫᱽᱯᱩᱨ ᱠᱚᱨᱮ ᱟᱹᱰᱤ ᱡᱟᱭᱜᱟ ᱵᱳᱨᱰ ᱢᱮᱱᱟᱜᱼᱟ, ᱡᱮᱛᱮ ᱠᱚ ᱢᱮᱴᱟᱣ ᱠᱮᱜᱼᱟ, ᱟᱹᱞᱤᱧ ᱠᱚ ᱡᱤᱦᱚᱞ ᱠᱮᱫ ᱞᱤᱧ ᱠᱷᱟᱱ, ᱵᱟᱲᱟᱭ ᱵᱤᱱ? ᱟᱨ ᱢᱟᱹᱞᱤᱠ ᱨᱮᱱᱟᱜ ᱵᱤᱱ ᱠᱟᱛᱷᱟᱭᱮᱜᱼᱟ, ᱢᱟᱹᱞᱤᱠ ᱫᱚ ᱟᱹᱰᱤ ᱢᱟᱨᱟᱝ ᱡᱤᱱᱤᱥ ᱠᱟᱱᱟ᱾ ᱫᱟᱫᱟᱜᱤᱨᱤ ᱦᱩᱭᱩᱜᱼᱟ ᱢᱟᱹᱞᱤᱠ ᱞᱟᱹᱜᱤᱫ ᱫᱚ᱾ ᱵᱤᱦᱟᱨ ᱨᱮᱱ ᱧᱮᱞ ᱠᱚᱵᱤᱱ, ᱤᱭᱩᱯᱤ ᱨᱮᱱ ᱧᱮᱞ ᱠᱚᱵᱤᱱ, ᱩᱱᱠᱩ ᱪᱳᱣᱫᱷᱨᱤ ᱠᱚ, ᱴᱷᱟᱹᱠᱩᱨ ᱠᱚ, ᱩᱱᱠᱩ ᱢᱟᱹᱞᱤᱠ ᱞᱮᱠᱟ ᱠᱚ ᱛᱟᱦᱮᱱᱟ, ᱫᱟᱞ ᱠᱚᱣᱟ ᱠᱚ ᱦᱚᱲ᱾ ᱟᱵᱚ ᱱᱚᱰᱮ ᱚᱠᱚᱭᱮᱢ ᱫᱟᱞᱮ ᱠᱟᱱᱟ? ᱟᱢᱮᱢ ᱫᱟᱞ ᱦᱚᱪᱚᱜ ᱠᱟᱱᱟ, ᱤᱱᱟᱹᱠᱷᱟᱱ ᱢᱟᱹᱞᱤᱠ ᱠᱚ ᱫᱟᱞ ᱦᱚᱪᱚᱜᱼᱟ? ᱦᱮᱸ? ᱟᱢ ᱴᱷᱮᱱ ᱠᱟᱹᱱᱩᱱ ᱢᱮᱱᱟᱜᱼᱟ, ᱟᱢ ᱴᱷᱮᱱ ᱠᱟᱹᱱᱩᱱ ᱢᱮᱱᱟᱜᱼᱟ, ᱟᱢᱜᱮᱢ ᱥᱚᱝᱵᱤᱫᱷᱟᱱ ᱠᱟᱱᱟ, ᱟᱢᱜᱮᱢ ᱥᱚᱝᱵᱤᱫᱷᱟᱱ ᱠᱟᱱᱟ᱾ ᱢᱟᱱᱮ ᱟᱢ ᱞᱟᱹᱜᱤᱫ ᱥᱚᱝᱵᱤᱫᱷᱟᱱᱮ ᱚᱞ ᱟᱠᱟᱫ, ᱦᱚᱥ ᱜᱮᱛᱟᱢ ᱵᱟᱹᱱᱩᱜ ᱟᱱᱟ᱾ ᱟᱨ ᱚᱠᱟᱨᱮ ᱟᱹᱵᱤᱱ ᱵᱤᱱ ᱢᱟᱹᱞᱤᱠᱮᱫ ᱠᱚᱣᱟ? ᱫᱮᱵᱟᱥᱤᱥ, ᱢᱟᱥᱮ ᱚᱠᱚᱭ ᱵᱤᱱ ᱢᱟᱹᱞᱤᱠᱮᱭᱟ? ᱟᱵᱚ ᱱᱚᱰᱮ ᱵᱟᱠᱚ ᱢᱮᱱᱟ ᱵᱩᱲᱵᱟᱹ ᱠᱚ ᱚᱱᱠᱟ ᱡᱟᱢᱟᱛ ᱵᱟᱱ ᱜᱮᱭᱟ᱾ ᱯᱷᱳᱨᱛᱷ ᱡᱮᱱᱰᱟᱨ ᱮᱱᱟ ᱵᱚᱱ ᱡᱮᱛᱮ, ᱚᱱᱟᱛᱮ ᱵᱟᱨ ᱵᱟᱨ ᱯᱷᱳᱨᱛᱷ ᱡᱮᱱᱰᱟᱨ ᱞᱤᱧ ᱢᱮᱱᱟ᱾ ᱟᱹᱫᱤᱵᱟᱹᱥᱤ ᱡᱩᱫᱤ ᱢᱟᱹᱞᱤᱠᱚᱜ ᱥᱟᱱᱟᱭᱮ ᱠᱟᱱ ᱠᱷᱟᱱ ᱯᱷᱳᱨᱛᱷ ᱡᱮᱱᱰᱟᱨ ᱠᱷᱚᱱ ᱚᱰᱚᱠᱚᱜ ᱢᱟᱭ, ᱢᱟᱹᱞᱤᱠᱚᱜᱼᱟᱭ᱾ ᱪᱮᱫ ᱦᱚᱸ ᱵᱟᱝ ᱠᱟᱱᱟ᱾ ᱢᱤᱫ ᱫᱤᱱ ᱨᱮ 100 ᱴᱟᱠᱟ ᱢᱟᱹᱦᱱᱟᱹ ᱡᱩᱫᱤ ᱢᱤᱫ ᱫᱤᱱ ᱨᱮ ᱛᱤᱱᱟᱹᱜ ᱦᱩᱭᱩᱜ ᱠᱟᱱᱟ? 3.5 ᱴᱟᱠᱟ᱾ 3.5 ᱴᱟᱠᱟ ᱛᱚ, ᱪᱚᱞᱚ 5 ᱴᱟᱠᱟ, 3.5 ᱴᱟᱠᱟ ᱵᱟᱝ, 5 ᱴᱟᱠᱟ ᱡᱩᱫᱤ ᱰᱮᱞᱤ ᱥᱮᱵᱷᱤᱝ ᱟᱭ, ᱟᱨ 1 ᱠᱟᱨᱳᱲ ᱡᱩᱫᱤ ᱟᱹᱫᱤ ᱥᱟᱱᱛᱟᱲ, ᱠᱮᱵᱚᱞ ᱥᱟᱱᱛᱟᱲ ᱡᱩᱫᱤ ᱵᱚᱱ ᱩᱭᱦᱟᱹᱨ ᱠᱮᱜᱼᱟ, ᱟᱹᱵᱤᱱ ᱞᱤᱧ ᱞᱟᱹᱭ ᱟᱵᱤᱱ ᱠᱟᱱᱟ, 10ᱴᱤ ᱮᱢᱯᱤ ᱟᱵᱚ ᱵᱚᱱ ᱫᱟᱲᱮ ᱠᱚᱣᱟ, ᱟᱨ ᱥᱚᱨᱠᱟᱨ ᱟᱵᱚ ᱡᱟᱦᱟᱸ ᱵᱚᱱ ᱢᱮᱛᱟᱭᱟ ᱚᱱᱟᱭ ᱵᱮᱱᱟᱣᱟᱭ ᱠᱟᱹᱱᱩᱱ, ᱟᱨ ᱚᱱᱠᱟ ᱟᱡ ᱮ ᱠᱟᱹᱢᱤᱭᱟ᱾ ᱮᱱᱮ ᱦᱤᱞᱳᱜ ᱢᱟᱹᱞᱤᱠ ᱞᱮᱠᱟ ᱵᱮᱱ ᱵᱩᱡᱷᱟᱹᱣᱟ᱾ ᱞᱮᱠᱤᱱ ᱩᱱ ᱵᱷᱳᱨ ᱵᱟᱹᱵᱤᱱ ᱫᱟᱲᱮᱭᱟᱜᱼᱟ ᱡᱟᱦᱟᱸ ᱛᱤᱱ ᱵᱷᱳᱨ ᱢᱟᱨᱣᱟᱲᱤ ᱞᱮᱠᱟ ᱟᱹᱵᱤᱱ ᱴᱷᱮᱱ ᱯᱩᱭᱥᱟᱹ ᱵᱟᱭ ᱦᱤᱡᱩᱜᱼᱟ, ᱜᱩᱡᱽᱨᱟᱛᱤ ᱞᱮᱠᱟ ᱟᱹᱵᱤᱱ ᱦᱚᱲ ᱵᱟᱹᱵᱤᱱ ᱠᱤᱨᱤᱧ ᱫᱟᱲᱮᱭᱟᱠᱚᱣᱟ, ᱥᱚᱨᱠᱟᱨ ᱵᱟᱹᱵᱤᱱ ᱠᱤᱨᱤᱧ ᱫᱟᱲᱮᱭᱟᱭᱟ, ᱩᱱ ᱵᱷᱳᱨ ᱫᱚ ᱟᱹᱵᱤᱱᱟᱜ ᱢᱟᱹᱞᱤᱠ ᱞᱮᱠᱟ ᱵᱟᱹᱵᱤᱱ ᱵᱩᱡᱷᱟᱹᱣᱟ᱾ ᱛᱮᱦᱮᱧ ᱟᱰᱟᱱᱤ ᱟᱨ ᱟᱢᱵᱟᱱᱤ ᱫᱚ ᱛᱤᱱᱟᱹᱜ ᱥᱟᱸᱜᱮᱭᱟ ᱠᱚ ᱛᱮ? ᱜᱩᱡᱽᱨᱟᱛᱤ ᱢᱟᱨᱣᱟᱲᱤ ᱛᱤᱱᱟᱹᱜ ᱟᱠᱚ? ᱪᱟᱞᱟᱜ ᱠᱟᱱᱟ ᱢᱟᱨᱣᱟᱲᱤ ᱜᱩᱡᱽᱨᱟᱛᱤᱭᱟᱜ᱾ ᱢᱟᱨᱣᱟᱲᱤ ᱜᱩᱡᱽᱨᱟᱛᱤ ᱟᱵᱚᱣᱟᱜ ᱤᱱᱟᱹᱜ ᱦᱟᱥᱟ ᱢᱮᱱᱟᱜᱼᱟ? ᱵᱟᱹᱱᱩᱜ ᱟᱱᱟ᱾ ᱞᱮᱠᱤᱱ ᱟᱵᱚᱣᱟᱜ ᱦᱟᱥᱟ ᱠᱚ ᱦᱟᱛᱟᱣ ᱫᱟᱲᱮᱭᱟᱜ ᱠᱟᱱᱟ ᱪᱤᱠᱟ? ᱥᱟᱣᱟᱞ ᱱᱚᱣᱟ ᱦᱤᱡᱩᱜ, ᱱᱚᱰᱮ ᱦᱤᱡᱩᱜ ᱢᱟ᱾ ᱛᱚ ᱟᱵᱚᱨᱮᱱ ᱤᱱᱴᱮᱞᱮᱠᱪᱩᱣᱟᱞ ᱟᱵᱚ ᱱᱚᱣᱟ ᱠᱟᱛᱷᱟ ᱟᱹᱞᱤᱧ ᱞᱤᱧ ᱞᱟᱹᱭᱟ, ᱢᱮᱱᱟ ᱠᱚ, "ᱠᱨᱤᱥᱱᱟ ᱵᱟᱹᱵᱩ ᱪᱮᱫ ᱮ ᱢᱮᱱᱟ?" ᱮᱸᱜᱟᱛᱮ ᱢᱤᱫ ᱫᱷᱟᱣ ᱯᱮ ᱜᱮ ᱯᱟᱲᱟᱣ ᱟᱠᱟᱫ ᱠᱷᱟᱱ ᱟᱡ ᱜᱮ ᱢᱩᱠᱷᱤᱭᱟᱹ ᱢᱚᱱᱛᱨᱤ ᱟᱭ, ᱟᱡ ᱜᱮ ᱮᱢᱯᱤ ᱮᱢᱮᱞᱮ ᱟᱭ᱾ ᱟᱵᱚᱨᱮᱱ ᱚᱱᱠᱟᱱ ᱜᱷᱟᱹᱴᱤᱭᱟᱹ ᱦᱚᱲ ᱠᱟᱱᱟ ᱠᱚ᱾ ᱢᱤᱫ ᱯᱮ ᱜᱮ ᱯᱟᱲᱟᱣ ᱟᱠᱟᱫ ᱟᱭ ᱪᱮ, ᱯᱨᱚᱛᱮᱠ ᱥᱚᱱᱤᱵᱟᱨ ᱯᱟᱹᱴᱤᱭᱟᱠᱚ, ᱚᱠᱚᱭ ᱚᱲᱟᱜ ᱨᱮ ᱵᱟᱹᱦᱩ ᱠᱚ ᱵᱟᱠᱚ ᱛᱟᱦᱮᱱᱟ, ᱵᱟᱠᱷᱟᱱ ᱫᱚ ᱡᱟᱦᱟᱸ ᱨᱮᱠᱚ ᱫᱩᱲᱩᱵ ᱧᱟᱯᱟᱢ ᱠᱟᱛᱮ ᱠᱚ ᱯᱟᱹᱴᱤᱭᱟ᱾ ᱟᱨ ᱢᱤᱫ ᱫᱩ ᱯᱮᱠ ᱠᱚ ᱯᱟᱲᱟᱣ ᱟᱠᱟᱫᱼᱟ, ᱛᱟᱭᱱᱚᱢ ᱮᱢᱯᱤ, ᱮᱢᱮᱞᱮ ᱟᱨ ᱢᱩᱠᱷᱭᱟᱹ ᱢᱚᱱᱛᱨᱤ ᱟᱠᱚ ᱠᱚ ᱵᱮᱱᱟᱜᱼᱟ᱾ ᱤᱱᱟᱹᱠᱷᱟᱱ ᱚᱱᱟ ᱥᱚᱢᱟᱡᱽ ᱨᱮ ᱟᱹᱵᱤᱱ ᱢᱟᱹᱞᱤᱠ ᱵᱤᱱ ᱢᱮᱱᱮᱜᱼᱟ᱾ ᱛᱮᱦᱮᱧ ᱦᱟᱹᱨᱤᱡ ᱟᱹᱵᱤᱱ ᱵᱩᱡᱷᱟᱹᱣ ᱵᱤᱱ, ᱟᱹᱞᱤᱧ ᱥᱮᱠᱨᱤᱯᱷᱟᱭᱤᱥ ᱟᱠᱟᱫ ᱞᱤᱧ, ᱡᱮᱞ ᱞᱤᱧ ᱪᱟᱞᱟᱣ ᱟᱠᱟᱱᱟ ᱥᱚᱝᱵᱤᱫᱷᱟᱱ ᱯᱟᱲᱦᱟᱣ ᱯᱟᱲᱦᱟᱣ ᱞᱟᱹᱜᱤᱫ ᱛᱮ, ᱦᱚᱲ ᱞᱤᱧ ᱯᱟᱲᱦᱟᱣ ᱠᱚ ᱛᱟᱦᱮᱸᱫ᱾ ᱛᱮᱦᱮᱧ ᱚᱠᱟ ᱨᱮᱠᱚ ᱥᱟᱨᱦᱟᱣᱟ ᱵᱟᱲᱟᱭᱟ? ᱚᱠᱚᱭ ᱥᱟᱨᱦᱟᱣ ᱵᱤᱱᱟᱭ? ᱩᱞᱴᱟᱹ ᱠᱚ ᱵᱟᱥᱟ᱾ ᱟᱹᱵᱤᱱ ᱢᱟᱹᱞᱤᱠ ᱚᱠᱟ ᱨᱮᱵᱤᱱ ᱢᱟᱹᱞᱤᱠ ᱠᱚᱣᱟ? ᱟᱹᱵᱤᱱ ᱠᱚ ᱵᱟᱥ ᱵᱤᱱᱟ, ᱢᱮᱱᱟ ᱠᱚ, "ᱦᱟᱢ ᱠᱚ ᱢᱟᱹᱞᱤᱠ ᱱᱟᱦᱤᱸ ᱪᱟᱦᱤᱭᱮ, ᱤᱧ ᱫᱚ ᱠᱩᱛᱛᱟ", ᱵᱟᱠᱚ ᱢᱮᱱᱟ ᱦᱤᱱᱫᱤ ᱛᱮ ᱠᱩᱛᱛᱟ, ᱥᱮᱛᱟ ᱞᱮᱠᱟ ᱤᱧ ᱫᱚ ᱡᱟᱞ ᱵᱟᱲᱟᱭᱟᱹᱧ, ᱥᱮᱛᱟ ᱡᱟᱝ ᱠᱚᱠᱚ ᱜᱤᱰᱤ ᱵᱟᱲᱟ ᱧᱚᱜᱼᱟ, ᱚᱱᱟ ᱠᱚᱠᱚᱧ ᱡᱚᱢ ᱵᱟᱲᱟᱭᱟ, ᱩᱥᱤ ᱢᱮ ᱠᱷᱩᱥ ᱨᱟᱦᱮᱸᱜᱮ᱾ ᱟᱹᱵᱤᱱ ᱪᱮᱫ ᱵᱤᱱ ᱢᱮᱱᱮᱫᱼᱟ? ᱫᱩᱠ ᱨᱮᱱᱟᱜ ᱠᱟᱛᱷᱟ ᱠᱟᱱᱟ᱾ ᱟᱹᱵᱤᱱ ᱵᱤᱱ ᱢᱮᱱᱮᱫᱼᱟ ᱢᱟᱹᱞᱤᱠ, ᱟᱵᱚ ᱟᱹᱫᱤᱵᱟᱹᱥᱤ ᱢᱟᱹᱞᱤᱠ ᱠᱟᱱᱟ ᱵᱚᱱ᱾ ᱚᱠᱚᱭᱮ ᱢᱮᱱᱮᱫᱼᱟ ᱢᱟᱹᱞᱤᱠ ᱠᱟᱱᱟ ᱵᱚᱱ? ᱥᱟᱢᱟᱝ ᱮ ᱢᱮᱱ ᱢᱟᱭ ᱥᱮ ᱢᱟᱹᱞᱤᱠ ᱠᱟᱱᱟ ᱵᱚᱱ᱾ ᱢᱤᱫ ᱫᱤᱱ ᱜᱟᱱᱮ ᱢᱮᱱ ᱫᱟᱲᱮᱭᱟᱜᱼᱟᱭ᱾ ᱟᱹᱞᱤᱧ ᱫᱚᱞᱤᱧ ᱢᱮᱱᱟ ᱟᱨ ᱞᱤᱧ ᱠᱟᱹᱢᱤ ᱠᱟᱱᱟ, ᱚᱱᱟᱛᱮ ᱢᱟᱹᱞᱤᱠ ᱞᱮᱠᱟ ᱟᱹᱞᱤᱧ ᱫᱚᱠᱚ ᱢᱟᱱᱟᱣ ᱞᱤᱧᱟ, ᱚᱱᱟᱛᱮ ᱴᱳᱞ ᱨᱮᱦᱚᱸ ᱵᱟᱹᱞᱤᱧ ᱮᱢᱟ ᱯᱩᱭᱥᱟᱹ᱾ ᱡᱟᱦᱟᱸ ᱜᱟᱹᱰᱤ ᱨᱮᱜᱮ ᱞᱤᱧ ᱫᱮᱡᱚᱜᱼᱟ, ᱢᱟᱲᱟᱝ ᱨᱮᱞᱤᱧ ᱫᱩᱲᱩᱵ ᱠᱚᱜ ᱠᱷᱟᱱ ᱫᱚ ᱵᱟᱠᱚ ᱠᱟᱴᱟᱣᱟ᱾ ᱦᱚᱭᱛᱚ ᱢᱟᱹᱞᱤᱠ ᱞᱮᱠᱟ ᱫᱮᱠᱷᱟᱣ ᱦᱩᱭᱩᱜᱼᱟ ᱛᱚ, ᱢᱟᱹᱞᱤᱠ ᱠᱟᱱᱟ ᱠᱚ, ᱢᱟᱹᱞᱤᱠ ᱥᱟᱵᱟᱜ ᱜᱮᱭᱟ, ᱦᱟᱴᱟᱣ᱾ ᱫᱟᱫᱟᱜᱤᱨᱤ, ᱫᱟᱫᱟᱜᱤᱨᱤ ᱫᱚ ᱨᱤᱠᱥ ᱦᱟᱛᱟᱣ ᱦᱩᱭᱩᱜᱼᱟ ᱢᱟᱹᱞᱤᱠ ᱞᱟᱹᱜᱤᱫ ᱫᱚ᱾ ᱟᱨ ᱡᱩᱫᱤ ᱵᱟᱵᱤᱱ ᱨᱤᱠᱥ ᱦᱟᱛᱟᱣ ᱫᱟᱲᱮᱭᱟᱜᱼᱟ, ᱤᱱᱟᱹ ᱠᱷᱟᱱ ᱫᱚ ᱢᱟᱹᱞᱤᱠ ᱫᱚ ᱵᱟᱠᱚ ᱢᱟᱱᱟᱣ ᱵᱤᱱᱟ, ᱟᱹᱵᱤᱱ ᱫᱚ ᱛᱟᱭᱱᱚᱢ ᱫᱚ ᱪᱷᱤ ᱛᱷᱩ ᱟᱹᱵᱤᱱᱟ ᱠᱚ, ᱫᱷᱚᱢᱠᱟᱣ ᱟᱹᱵᱤᱱᱟ ᱠᱚ᱾ ᱟᱫᱚ ᱟᱹᱞᱤᱧ ᱫᱚ ᱚᱱᱟ ᱜᱮᱞᱤᱧ ᱢᱮᱱᱟ, ᱢᱟ ᱛᱟᱵᱚᱱ ᱢᱟᱹᱞᱤᱠ ᱵᱮᱱᱟᱜ ᱨᱮᱱᱟᱜ ᱵᱚᱱ ᱪᱮᱥᱴᱟᱭᱟ᱾ ᱢᱟ ᱟᱨᱚ ᱠᱩᱞᱤ ᱞᱤᱧ ᱵᱮᱱ ᱪᱮᱫ᱾ ᱪᱚᱞᱚ ᱮᱠᱟᱞ ᱠᱨᱤᱥᱱᱟ ᱜᱚᱢᱠᱮ, ᱱᱚᱣᱟ ᱡᱟᱦᱟᱸ ᱥᱟᱛᱟᱢ ᱛᱟᱦᱮᱸ ᱠᱟᱱᱟ, ᱱᱚᱣᱟ ᱥᱟᱛᱟᱢ ᱨᱮᱫᱚ ᱱᱩᱱᱟᱹᱜ ᱜᱮ᱾ ᱟᱨᱦᱚᱸ ᱢᱤᱫ ᱥᱟᱛᱟᱢ ᱠᱚᱨᱟᱣ ᱦᱩᱭᱩᱜᱼᱟ, ᱡᱟᱦᱟᱸ ᱫᱚ ᱯᱮᱥᱟ ᱟᱭᱤᱱ ᱡᱟᱦᱟᱸ ᱢᱮᱱᱟᱜ ᱟᱠᱟᱫᱟ, ᱚᱱᱟ ᱨᱮᱱᱟᱜ ᱯᱩᱨᱟᱹ ᱵᱤᱥᱛᱟᱨ ᱛᱮ ᱠᱟᱹᱴᱤᱡ ᱟᱞᱳᱪᱚᱱᱟ ᱦᱩᱭᱩᱜᱼᱟ᱾ ᱯᱮᱥᱟ ᱟᱭᱤᱱ ᱪᱮᱫ ᱠᱟᱱᱟ, ᱪᱮᱫᱟᱜ ᱞᱟᱹᱠᱛᱤ ᱠᱟᱱᱟ, ᱚᱱᱟ ᱨᱮᱱᱟᱜ ᱢᱤᱫᱴᱟᱝ ᱥᱟᱛᱟᱢ ᱫᱚᱦᱚ ᱦᱩᱭᱩᱜᱼᱟ᱾ ᱢᱟ ᱮᱱᱠᱷᱟᱱ ᱟᱭᱢᱟ ᱥᱟᱨᱦᱟᱣ, ᱱᱚᱣᱟ ᱥᱟᱛᱟᱢ ᱨᱮᱢ ᱦᱮᱡ ᱮᱱᱟ, ᱠᱟᱛᱷᱟᱢ ᱫᱚᱦᱚ ᱠᱮᱫᱟ, ᱟᱢᱟᱜ ᱠᱟᱛᱷᱟᱢ ᱯᱟᱥᱱᱟᱣ ᱮᱫᱟ, ᱟᱨ ᱡᱟᱦᱟᱸ ᱞᱮᱠᱟᱢ ᱠᱟᱹᱢᱤ ᱠᱟᱱᱟ ᱱᱚᱣᱟ ᱞᱟᱹᱜᱤᱫ ᱛᱮ ᱡᱟᱦᱟᱸ ᱛᱤᱱᱟᱹᱜ ᱜᱮ ᱥᱟᱨᱦᱟᱣ ᱮᱢ, ᱮᱱᱛᱮ ᱨᱮᱦᱚᱸ ᱠᱚᱢ ᱜᱮᱭᱟ᱾ ᱯᱚᱨᱮ ᱡᱮᱱᱟᱨᱮᱥᱚᱱ ᱱᱤᱦᱟᱹᱛ ᱱᱚᱣᱟ ᱠᱚᱠᱚ ᱵᱟᱲᱟᱭ ᱧᱟᱢᱟ ᱠᱚ, ᱟᱵᱮᱱᱟᱜ ᱱᱚᱣᱟ ᱠᱟᱛᱷᱟ ᱠᱚᱠᱚ ᱟᱸᱡᱚᱢᱟ ᱠᱚ, ᱡᱚᱠᱷᱚᱱ ᱜᱮ ᱚᱥᱩᱵᱤᱫᱷᱟ ᱨᱮᱠᱚ ᱯᱟᱲᱟᱜ ᱟᱠᱚ᱾ ᱢᱟ ᱮᱱᱠᱷᱟᱱ ᱢᱩᱪᱟᱹᱫ ᱨᱮ ᱡᱚᱦᱟᱨ, ᱚᱱᱟ ᱥᱟᱶᱛᱮ ᱟᱭᱢᱟ ᱥᱟᱨᱦᱟᱣ᱾ ᱫᱤᱥᱚᱢ ᱦᱚᱲ ᱠᱚ, ᱟᱯᱮ ᱠᱚ ᱡᱟᱦᱟᱸ ᱯᱮ ᱩᱭᱦᱟᱹᱨ ᱮᱫᱟ, ᱟᱯᱮ ᱱᱤᱦᱟᱹᱛ ᱠᱚᱢᱮᱱᱴ ᱛᱟᱞᱟᱛᱮ ᱦᱟᱸᱜ ᱥᱚᱫᱚᱨ ᱛᱟᱵᱚᱱ᱾